ᱦᱤᱡᱩᱜ ᱢᱮ᱾ ᱤᱫᱤ, ᱤᱫᱤ, ᱥᱮᱱ, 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 ᱥᱮᱱ᱾ ᱚᱠᱟᱛᱮᱢ ᱤᱫᱤᱭᱤᱧ ᱠᱟᱱᱟ? ᱮᱱᱟ ᱫᱚ ᱪᱤᱞᱤ? ᱦᱤᱡᱩᱜ ᱢᱮ᱾ ᱤᱧ ᱫᱚ ᱵᱟᱹᱧ ᱪᱟᱞᱟᱜᱼᱟ᱾ ᱟᱨ ᱦᱤᱡᱩᱜ ᱢᱮ᱾ ᱤᱧ ᱫᱚ ᱟᱲᱟᱜ ᱠᱟᱹᱧ ᱢᱮ᱾ ᱤᱧ ᱫᱚ ᱚᱠᱟᱛᱮ ᱟᱲᱟᱜ ᱠᱟᱹᱧ ᱢᱮ, ᱚᱠᱟᱛᱮᱢ ᱤᱫᱤᱭᱤᱧ ᱠᱟᱱᱟ ᱫᱚ? ᱵᱟᱢ ᱴᱷᱤᱠᱟᱹ ᱠᱟᱜᱼᱟ᱾ ᱤᱧ ᱫᱚᱧ ᱠᱤᱰᱱᱟᱯᱮᱫ ᱢᱮ ᱫᱚ᱾ ᱠᱤᱰᱱᱟᱯ? ᱦᱳᱭ᱾ ᱤᱧ ᱫᱚ ᱵᱟᱹᱧ ᱠᱤᱰᱱᱟᱯ ᱦᱚᱪᱚ ᱫᱤᱫᱤ᱾ ᱤᱧ ᱫᱚ ᱠᱩᱰᱤ ᱵᱷᱤᱞᱤᱭᱟᱱ ᱞᱮᱠᱟᱱ ᱦᱚᱲ ᱠᱟᱹᱱᱟᱹᱧ᱾ ᱵᱟᱢ ᱴᱷᱤᱠᱟᱹ ᱜᱚᱫ ᱠᱤᱫᱤᱧ᱾ ᱟᱲᱟᱜ ᱠᱟᱹᱧ ᱢᱮ, ᱟᱢ ᱫᱚ ᱪᱮᱫ ᱞᱮᱠᱟᱧ ᱢᱮᱛᱟᱢ ᱥᱮ, ᱜᱮᱭᱟᱱ ᱠᱚᱫᱚᱢ ᱚᱠᱟ ᱠᱮᱫ ᱛᱟᱢᱟ? ᱜᱮᱭᱟᱱ ᱠᱚᱫᱚ ᱢᱮᱱᱟᱜ ᱜᱮᱛᱤᱧᱟ᱾ ᱚᱲᱟᱜ ᱨᱮ ᱦᱮᱡ ᱠᱟᱛᱮ ᱩᱰᱤ ᱩᱫᱵᱩᱫᱤᱧ ᱚᱫᱟ ᱦᱚᱪᱚ ᱢᱮᱭᱟ, ᱧᱮᱞ ᱢᱮ ᱱᱟ᱾ ᱚᱲᱟᱜ ᱦᱚᱲ ᱪᱮᱫ ᱦᱚᱸ ᱵᱟᱠᱚ ᱪᱤᱠᱟᱹᱧᱟ᱾ ᱫᱤᱫᱤ, ᱟᱲᱟᱜ ᱠᱟᱹᱧ ᱢᱮ᱾ ᱚᱠᱟ ᱞᱮᱠᱟᱱ? ᱦᱟᱯᱮ, ᱟᱞᱚᱢ ᱵᱮᱨᱮᱫᱼᱟ, ᱱᱤᱝᱠᱟᱹ ᱨᱮᱜᱮ ᱛᱟᱦᱮᱸ ᱠᱚᱜ ᱢᱮ᱾ ᱵᱟᱹᱧ ᱵᱮᱨᱮᱫᱼᱟ᱾ ᱤᱧ ᱫᱩᱧ ᱠᱤᱰᱱᱟᱯ ᱠᱟᱜ ᱢᱮ ᱫᱚ, ᱪᱮᱫᱟᱜ ᱮᱢ ᱦᱤᱲᱤᱧᱮᱜᱼᱟ ᱵᱟᱨ ᱵᱟᱨ? ᱵᱟᱝᱟ, ᱪᱮᱫ ᱠᱷᱟᱹᱛᱤᱨ ᱱᱟᱦᱟᱜ ᱮᱢ ᱠᱤᱰᱱᱟᱯ ᱠᱟᱫᱤᱧᱟ, ᱞᱟᱹᱭ ᱢᱮᱥᱮ? ᱤᱧ ᱫᱚ 50,000 ᱴᱟᱠᱟ ᱫᱚᱨᱠᱟᱨ, ᱞᱚᱜᱚᱱ ᱞᱚᱜᱚᱱ ᱚᱲᱟᱜ ᱦᱚᱲ ᱯᱷᱳᱱ ᱟᱠᱚᱢ᱾ ᱪᱮᱫ ᱠᱷᱟᱹᱛᱤᱨᱤᱧ ᱯᱷᱳᱱ ᱟᱠᱚᱣᱟ? ᱦᱮᱸ? ᱪᱮᱫ ᱠᱷᱟᱹᱛᱤᱨᱤᱧ ᱯᱷᱳᱱ ᱟᱠᱚᱣᱟ? ᱪᱮᱫ ᱠᱷᱟᱹᱛᱤᱨ? 50,000 ᱮᱢ ᱠᱷᱚᱡᱚᱜ ᱠᱟᱱᱟ᱾ ᱮ, ᱯᱩᱭᱥᱟᱹ ᱫᱚᱨᱠᱟᱨ ᱟᱨ ᱟᱢ ᱴᱷᱮᱡ ᱢᱮᱱᱟᱜᱼᱟ? ᱤᱧ ᱴᱷᱮᱱ ᱱᱚᱣᱟ ᱨᱮ ᱢᱮᱱᱟᱜᱼᱟ᱾ 15 ᱴᱟᱠᱟ ᱢᱮᱱᱟᱜᱼᱟ᱾ ᱛᱚᱵᱮ ᱟᱢ ᱴᱳᱴᱟᱞ ᱵᱟᱹᱱᱩᱜ ᱛᱟᱢᱟ, ᱚᱠᱟ ᱛᱮᱞᱮ ᱢᱤᱫᱴᱟᱝ ᱩᱱ ᱠᱤᱥᱟᱹᱬ ᱚᱲᱟᱜ ᱨᱤᱱᱤᱡ ᱦᱚᱯᱚᱱ ᱮᱨᱟ ᱦᱩᱭ ᱠᱟᱛᱮ ᱢᱤᱫᱴᱟᱝ ᱯᱩᱭᱥᱟᱹ ᱵᱟᱢ ᱟᱥᱮᱱ ᱵᱟᱲᱟᱭᱮᱫᱼᱟ? ᱟᱫᱚ ᱪᱮᱫ ᱮᱢ ᱫᱚᱨᱠᱟᱨᱚᱜ ᱠᱟᱱᱟ? ᱱᱚᱣᱟ ᱪᱮᱫ ᱯᱷᱳᱱ ᱛᱟᱢ? ᱡᱟᱦᱟᱱᱟᱜ ᱯᱷᱳᱱ ᱜᱮ, ᱪᱮᱫ ᱠᱷᱟᱹᱛᱤᱨ? ᱟᱭᱯᱷᱳᱱ ᱮᱢ ᱥᱟᱵ ᱠᱮᱭᱟ ᱚᱱᱟ᱾ ᱱᱤᱭᱟᱹ ᱨᱮᱦᱚᱸ ᱤᱫᱤ ᱠᱟᱛᱮ ᱡᱟᱦᱟᱸ ᱜᱮ ᱢᱟᱱᱮ 50,000 ᱦᱩᱭ ᱠᱚᱜᱼᱟ᱾ ᱤᱧ ᱡᱟᱦᱟᱱᱟᱜ ᱯᱷᱳᱱ ᱜᱤᱧ ᱥᱟᱵ ᱠᱮᱫ, ᱟᱫᱚ ᱟᱢ ᱫᱚ ᱟᱫᱚ ᱚᱱᱟ ᱨᱮᱱᱟᱜ ᱫᱚ ᱪᱮᱫ ᱱᱟᱦᱟᱜ? ᱵᱟᱢ ᱵᱚᱛᱚᱨᱚᱜ ᱠᱟᱱᱟ ᱥᱮ ᱱᱟᱥᱮᱱᱟᱜ? ᱤᱧ ᱫᱚ ᱱᱟᱥᱮᱱᱟᱜ ᱵᱟᱹᱧ ᱵᱚᱛᱚᱨᱚᱜ ᱠᱟᱱᱟ᱾ ᱥᱚᱵᱚᱜ ᱟᱢᱟᱞᱟᱝ, ᱧᱮᱞᱟᱢ᱾ ᱪᱷᱩᱨᱤ? ᱦᱳᱭ᱾ ᱟᱢᱮᱢ ᱠᱩᱢᱵᱽᱲᱩ ᱠᱟᱫᱤᱧᱟ, ᱟᱢ ᱜᱮ ᱥᱚᱵᱚᱜ ᱟᱢ ᱫᱚᱨᱠᱟᱨ᱾ ᱪᱮᱫᱟᱜ? ᱤᱧ ᱫᱚ ᱯᱩᱭᱥᱟᱹᱧ ᱫᱚᱨᱠᱟᱨᱟᱜ ᱠᱟᱱᱟ, ᱤᱧ ᱫᱚ ᱢᱤᱫᱴᱟᱝ ᱵᱷᱤᱞᱤᱭᱟᱱ ᱞᱮᱠᱟᱱ ᱵᱟᱢ ᱴᱷᱤᱠᱟᱹᱧ ᱠᱟᱱᱟ᱾ ᱤᱧ ᱴᱷᱮᱱ ᱠᱚᱫᱚ ᱯᱩᱭᱥᱟᱹ ᱠᱚᱫᱚ ᱵᱟᱹᱪᱩᱜ ᱟᱹᱱᱤᱡ᱾ ᱦᱮᱸ? ᱯᱩᱭᱥᱟᱹ ᱠᱚ ᱵᱟᱹᱪᱩᱜᱼᱟ ᱤᱧ ᱴᱷᱮᱱ ᱠᱚᱫᱚ᱾ ᱞᱤᱢᱵᱩᱫ ᱜᱚᱡ ᱢᱤᱭᱟᱹᱧ ᱱᱚᱸᱰᱮ ᱜᱮ, ᱱᱚᱸᱰᱮ ᱜᱮᱧ ᱞᱤᱢᱵᱩᱫ ᱜᱚᱡ᱾ ᱤᱧ ᱫᱚ ᱜᱚᱡ ᱦᱚᱸ ᱵᱟᱹᱧ ᱵᱩᱡᱷᱟᱹᱣᱟ᱾ ᱱᱤᱭᱟᱹ ᱛᱮᱜᱮ, ᱱᱮᱜᱼᱮ ᱱᱤᱭᱟᱹ ᱛᱮᱜᱮ, ᱱᱚᱣᱟ ᱪᱮᱫ ᱫᱷᱤᱨᱤ ᱠᱟᱱᱟᱢ ᱴᱷᱤᱠᱟᱹᱭᱮᱫᱼᱟ? ᱵᱟᱨ ᱫᱷᱟᱣ ᱡᱩᱫᱤ ᱱᱚᱜᱼᱚᱭ ᱱᱚᱝᱠᱟᱱ ᱴᱷᱮᱱᱤᱧ ᱮᱢᱟᱢᱟ ᱥᱮ, ᱟᱞᱟᱝ ᱮᱢ ᱚᱰᱚᱠ ᱜᱚᱫ ᱠᱟᱜ, ᱵᱚᱛᱚᱨ, ᱵᱚᱛᱚᱨ᱾ ᱵᱟᱝᱟ, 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 ᱯᱷᱳᱱᱟᱢ ᱥᱮ? ᱵᱟᱝᱟ, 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 ᱵᱟᱝᱟ᱾ ᱯᱷᱳᱱᱟᱢ ᱥᱮ ᱵᱟᱝ? ᱦᱚᱸ, ᱯᱷᱳᱱᱟᱹᱧ, ᱯᱷᱳᱱᱟᱹᱧ᱾ ᱞᱚᱜᱚᱱ ᱯᱷᱳᱱ᱾ ᱯᱷᱳᱱᱟᱹᱧ᱾ ᱞᱚᱜᱚᱱ ᱯᱷᱳᱱ ᱢᱮ᱾ ᱯᱷᱳᱱᱟᱹᱧ, ᱯᱷᱳᱱᱟᱹᱧ᱾ ᱮ ᱜᱚ, ᱟᱸᱡᱚᱢᱮᱜ ᱟᱢ ᱥᱮ ᱵᱟᱝᱟ? ᱦᱮᱸ? ᱱᱟᱜᱼᱟ, ᱪᱤᱞᱤ ᱠᱚᱠᱚ ᱯᱷᱳᱱᱮᱜᱼᱟ ᱮᱱᱟᱝ ᱠᱷᱚᱱᱟᱜ? ᱟᱢᱟᱜ ᱡᱮ ᱯᱷᱳᱱ ᱢᱟᱛᱟᱢ ᱯᱷᱳᱱ ᱞᱮᱠᱟᱱᱟ, ᱠᱷᱟᱹᱞᱤ ᱪᱮᱫ ᱛᱮᱫ ᱦᱚᱸ ᱵᱟᱝ ᱧᱮᱞᱚᱜ ᱠᱟᱱᱟ, ᱱᱚᱢᱵᱚᱨ ᱦᱚᱸ ᱵᱟᱝ ᱧᱮᱞᱚᱜ ᱠᱟᱱᱟ᱾ ᱫᱷᱚᱨ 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 ᱟᱸᱡᱚᱢᱚᱜ ᱠᱟᱱᱟ᱾ ᱦᱟᱱᱮ, ᱪᱤᱞᱤ ᱠᱚᱠᱚ ᱯᱷᱳᱱᱟᱢ ᱠᱟᱱᱟ, ᱞᱚᱜᱚᱱ ᱨᱤᱥᱤᱵᱷ ᱢᱮ᱾ ᱮ, ᱦᱮᱞᱳ ᱦᱚᱫ ᱢᱮ ᱞᱚᱜᱚᱱ᱾ ᱦᱟᱯᱮ, ᱦᱟᱯᱮ᱾ ᱦᱚᱸ, ᱦᱮᱞᱳ᱾ ᱦᱮᱞᱳ᱾ ᱦᱚᱸ ᱵᱤᱴᱤ᱾ ᱮ ᱵᱟ, ᱤᱭᱟᱹ, ᱵᱚᱛᱚᱨ ᱧᱚᱜ ᱛᱮ ᱞᱟᱹᱭ ᱢᱮ᱾ ᱮ ᱵᱟ, ᱵᱟᱲᱟᱭᱟᱢ ᱵᱟ, ᱤᱧ ᱥᱮ ᱠᱩᱢᱵᱽᱲᱩ ᱠᱟᱹᱫᱤᱧᱟ ᱠᱚ᱾ ᱪᱤᱞᱤ ᱠᱩᱢᱵᱽᱲᱩ? ᱠᱩᱢᱵᱽᱲᱩ ᱫᱚ ᱵᱟᱠᱚ ᱢᱮᱛᱟᱜᱼᱟ᱾ ᱟᱫᱚ ᱪᱮᱫ? ᱠᱤᱰᱱᱟᱯ᱾ ᱚ, ᱠᱤᱰᱱᱟᱯ᱾ ᱠᱤᱰᱱᱟᱯ? ᱦᱳᱭ, ᱟᱨ ᱩᱱᱤ ᱞᱟᱹᱭᱟ 50,000 ᱴᱟᱠᱟ ᱫᱚᱨᱠᱟᱨ, ᱟᱨ ᱱᱤᱛᱚᱜ ᱜᱮ ᱞᱚᱜᱚᱱ ᱟᱹᱜᱩ ᱠᱟᱛᱮ ᱦᱤᱡᱩᱜ ᱢᱮ, ᱵᱟᱠᱷᱟᱱ ᱠᱚ ᱜᱚᱡ ᱩᱛᱟᱹᱨᱤᱧ ᱞᱟᱹᱜᱤᱫ᱾ 50,000 ᱛᱚ? ᱦᱚᱸ, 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 ᱴᱷᱤᱠ ᱜᱮᱭᱟ, ᱴᱷᱤᱠ ᱜᱮᱭᱟ᱾ ᱟᱨ ᱵᱟ ᱵᱟᱲᱟᱭᱟᱢ, ᱟᱨ ᱡᱟᱦᱟᱸᱭ ᱠᱤᱰᱱᱟᱯ ᱟᱠᱟᱫᱤᱧᱟ ᱥᱮ, ᱩᱱᱤ ᱫᱚ ᱩᱱᱤ ᱫᱚ ᱪᱮᱫ, ᱩᱱᱤ ᱪᱮᱫ ᱯᱩᱞᱤᱥ ᱮᱢ ᱵᱷᱮᱡᱟ ᱠᱚ ᱞᱟᱹᱜᱤᱫ ᱥᱮ ᱪᱮᱫ? ᱯᱩᱞᱤᱥ ᱵᱷᱮᱡᱟ ᱢᱟᱱᱮ ᱱᱚᱸᱰᱮ ᱜᱮ ᱟᱠᱚ ᱥᱮᱴᱮᱨ ᱵᱟᱲᱟᱜ ᱛᱮᱜᱮ ᱱᱚᱸᱰᱮ ᱜᱮ ᱢᱟᱭᱟᱢ ᱜᱮ ᱠᱷᱟᱹᱞᱤ ᱯᱟᱹᱥᱤᱨᱚᱜᱼᱟ, ᱵᱟᱝᱟ, ᱵᱩᱡᱷᱟᱹᱣ? ᱵᱟᱝᱟ, ᱤᱧ ᱡᱚᱛᱚᱧ ᱞᱟᱹᱭ ᱠᱟᱫᱮ, ᱞᱟᱹᱭ ᱠᱟᱫᱮ, 50,000 ᱯᱚᱭᱥᱟ ᱮᱢᱟᱢᱟᱭ, ᱮᱢᱟᱢᱟᱭ, ᱮᱢᱟᱢᱟᱭ᱾ ᱮᱢᱚᱜ ᱟᱭ ᱛᱚ? ᱤᱭᱟᱹ, ᱟᱨ ᱟᱢ ᱫᱚ ᱵᱟᱹᱧ ᱥᱮᱱ ᱦᱚᱪᱚᱣᱟᱢᱟ, ᱵᱩᱡᱷᱟᱹᱣ? ᱱᱚᱣᱟᱢ ᱞᱟᱹᱭ ᱠᱮᱜᱼᱟ ᱥᱮ, ᱟᱨ ᱫᱷᱤᱱᱟᱹᱝ ᱫᱩᱥᱨᱟ ᱦᱟᱸᱜ ᱤᱧ ᱯᱷᱳᱱ ᱦᱚᱪᱚ ᱢᱮᱭᱟ, ᱵᱩᱡᱷᱟᱹᱣ? ᱛᱤᱱ ᱨᱮ ᱦᱟᱸᱜ ᱠᱚ ᱦᱤᱡᱩᱜ ᱠᱟᱱᱟ, ᱡᱟᱭᱜᱟ ᱠᱚ ᱦᱟᱸᱜ ᱤᱧ ᱞᱟᱹᱭᱟᱢᱟ, ᱚᱠᱟ ᱡᱟᱭᱜᱟ ᱨᱮ ᱯᱩᱭᱥᱟᱹ ᱟᱹᱜᱩ ᱠᱟᱛᱮᱫ ᱦᱮᱡ ᱦᱩᱭᱩᱜᱼᱟ᱾ ᱠᱟᱛᱷᱟᱢ ᱵᱩᱡᱷᱟᱹᱣ ᱠᱮᱜᱼᱟ? ᱤᱧ ᱥᱟᱞᱟᱜ ᱛᱮᱜᱮᱢ ᱛᱟᱦᱮᱱᱟ, ᱟᱨ ᱵᱟᱠᱷᱟᱡ ᱢᱟ ᱯᱩᱨᱟᱹᱢ ᱜᱚᱡᱚᱜᱼᱟ᱾ ᱱᱚᱰᱮ ᱜᱮᱞᱟᱝ ᱛᱟᱦᱮᱸ ᱦᱟᱛᱟᱲᱚᱜ ᱛᱮ? ᱮ, ᱱᱚᱰᱮ ᱫᱚ ᱵᱟᱝᱟ, ᱡᱟᱦᱟᱸ ᱨᱮᱜᱮ ᱤᱧᱤᱧ ᱤᱫᱤ ᱢᱮᱭᱟ ᱥᱮ, ᱤᱧᱤᱧ ᱵᱟᱲᱟᱭᱟ ᱚᱱᱟ ᱫᱚ᱾ ᱟᱢ ᱦᱤᱡᱩᱜ ᱢᱮ ᱤᱧ ᱛᱟᱭᱚᱢ ᱛᱟᱭᱚᱢ ᱛᱮ᱾ ᱚᱠᱟᱛᱮ ᱟᱨᱦᱚᱸ? ᱦᱤᱡᱩᱜ ᱢᱮ᱾ ᱮ ᱜᱚ, ᱮ ᱵᱤᱴᱤ ᱠᱚ ᱠᱤᱰᱱᱟᱯ ᱟᱠᱟᱫᱮᱭᱟ᱾ ᱮᱱᱟ ᱵᱤᱴᱤ ᱠᱚ ᱠᱤᱰᱱᱟᱯ ᱠᱟᱫᱮᱭᱟ? ᱦᱳᱭ᱾ ᱮᱱᱟ ᱚᱠᱚᱭ ᱠᱤᱰᱱᱟᱯ ᱠᱮᱫᱮᱭᱟ? ᱢᱟᱥᱮ, ᱮᱱᱟ ᱪᱮᱫ ᱞᱟᱝ ᱪᱤᱠᱟᱹᱭᱟ ᱱᱤᱛᱚᱜ ᱫᱚ? ᱮ ᱵᱟᱹᱵᱩ, ᱵᱟᱵᱟ, ᱪᱚ, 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 ᱚᱠᱟᱨᱮ ᱤᱧ ᱫᱚ ᱵᱤᱴᱤ ᱢᱮᱱᱟᱭᱟ? ᱪᱚᱞᱚ ᱤᱫᱤ᱾ ᱦᱟᱯᱮ, ᱦᱟᱯᱮ, ᱦᱟᱯᱮ᱾ ᱪᱮᱫ? ᱵᱟᱹᱵᱩᱧ ᱯᱷᱳᱱᱟᱭ ᱜᱮᱥᱮ᱾ ᱵᱟᱹᱵᱩ? ᱵᱟᱹᱵᱩ, ᱦᱚᱸ, ᱵᱟᱹᱵᱩ ᱯᱷᱳᱱᱟᱭ ᱢᱮ, ᱵᱟᱹᱵᱩ᱾ ᱵᱟᱹᱵᱩ ᱚᱠᱟᱨᱮ ᱢᱮᱱᱟᱭᱟ? ᱯᱷᱳᱱᱟᱭ ᱢᱮ, ᱯᱷᱳᱱᱟᱭ ᱢᱮ᱾ जिस नंबर से आप संपर्क करना चाहते हैं, वह अभी ᱪᱮᱫ ᱮ ᱞᱟᱹᱭᱟ? ᱨᱤᱥᱤᱵᱷ ᱠᱮᱜᱼᱟ? है। ᱵᱟᱹᱵᱩ ᱢᱟ ᱥᱩᱭᱤᱪ ᱚᱯᱷ ᱮ ᱞᱟᱹᱭᱮᱜᱼᱟ᱾ ᱮᱱᱟ ᱥᱩᱭᱤᱪ ᱚᱯᱷ ᱮ ᱞᱟᱹᱭᱮᱜᱼᱟ? ᱦᱮᱸ᱾ ᱮᱱᱟ ᱪᱮᱫ ᱞᱟᱝ ᱪᱤᱠᱟᱹᱭᱟ ᱱᱤᱛᱚᱜ ᱫᱚ ᱢᱟᱥᱮ? ᱩᱱᱤ ᱜᱤᱫᱽᱨᱟᱹ ᱪᱮᱫ ᱞᱮᱠᱟ ᱨᱮ ᱚᱠᱟ ᱨᱮ ᱞᱟᱝ ᱯᱟᱱᱛᱮ ᱧᱟᱢᱮᱭᱟ, ᱚᱠᱟ ᱨᱮᱠᱚ ᱤᱫᱤ ᱠᱮᱫᱮᱭᱟ, ᱪᱤᱞᱤ ᱠᱤᱰᱱᱤ ᱵᱟᱞᱟ ᱠᱚ ᱥᱮ ᱪᱤᱞᱤ ᱠᱚ? ᱮ ᱜᱚ, ᱪᱮᱫ? ᱤᱭᱟᱹ, ᱵᱟᱠᱷᱟᱱ ᱦᱟᱯᱮ, ᱦᱟᱯᱮ, ᱫᱟᱹᱭᱤᱧ ᱯᱷᱳᱱᱟᱭ ᱜᱮ, ᱫᱟᱹᱭ, ᱫᱟᱹᱭ᱾ ᱦᱮᱸ, ᱫᱟᱹᱭ, ᱫᱟᱹᱭ ᱯᱷᱳᱱᱟᱭ ᱢᱮ᱾ ᱤᱧ ᱢᱟ ᱱᱤᱭᱟᱹ ᱢᱟᱥᱚ ᱢᱟ ᱤᱧ ᱢᱟ ᱯᱮᱱᱥᱚᱱ ᱢᱟ ᱵᱟᱝ ᱦᱮᱡ ᱟᱠᱟᱱ ᱛᱤᱧ ᱫᱚ ᱢᱟᱥᱮ᱾ ᱮᱱᱟ ᱚᱠᱚᱭ ᱠᱚ ᱯᱷᱳᱱ ᱠᱮᱜᱼᱟ? ᱦᱟᱯᱮ ᱥᱮᱧ ᱧᱮᱞ ᱞᱮᱜᱮ᱾ ᱱᱤᱭᱟᱹ ᱴᱟᱭᱤᱢ ᱨᱮᱫᱚ ᱚᱠᱚᱭᱮ ᱯᱷᱳᱱ ᱠᱮᱜᱼᱟ? ᱮᱦᱮ, ᱵᱟᱹᱵᱩᱭ ᱯᱷᱳᱱ ᱟᱠᱟᱜᱼᱟ, ᱦᱟᱯᱮ᱾ ᱦᱮᱞᱳ᱾ ᱦᱮᱞᱳ, ᱦᱮᱸ, ᱫᱟᱹᱭ᱾ ᱦᱮᱸ ᱵᱟᱹᱵᱩ, ᱪᱮᱫ ᱪᱤᱠᱟᱹᱭᱮᱱᱟ? ᱦᱮᱸ? ᱠᱤᱰᱱᱟᱯ? ᱚᱠᱚᱭ? ᱮ ᱱᱟ, ᱮ ᱱᱟ, ᱮ ᱱᱟ᱾ ᱳᱭ, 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 ᱳᱭ᱾ 50,000? ᱮ ᱵᱟᱹᱵᱩ, 50,000 ᱴᱟᱠᱟ ᱫᱚ ᱚᱠᱟᱨᱤᱧ ᱧᱟᱢᱟ ᱤᱧ ᱫᱚ? ᱵᱮᱝᱠ ᱪᱟᱞᱟᱣ ᱦᱩᱭᱤᱧᱟ ᱟᱨᱦᱚᱸ ᱱᱚᱣᱟ ᱥᱤᱛᱩᱝ ᱨᱮ, ᱡᱮ ᱞᱮᱠᱟ ᱥᱤᱛᱩᱝ᱾ ᱱᱤᱦᱟᱹᱛᱤ ᱜᱮ ᱫᱚᱨᱠᱟᱨ᱾ ᱦᱳᱭ, ᱛᱚᱵᱮᱧ ᱧᱮᱞᱮᱜᱼᱟ ᱦᱟᱸᱜ᱾ ᱦᱳᱭ, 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 ᱪᱟᱞᱟᱜ ᱟᱹᱧ ᱦᱟᱸᱜ, ᱤᱫᱤ ᱦᱚᱴᱚᱭᱟᱹᱧ᱾ ᱦᱚᱸ᱾ ᱮ ᱱᱟ, ᱢᱟᱥᱮ ᱛᱤᱱᱟᱹᱜ ᱢᱟᱨᱟᱝ ᱮᱴᱠᱮᱴᱚᱬᱮ ᱨᱮᱠᱚ ᱧᱩᱨ ᱟᱠᱟᱱᱟ᱾ ᱟᱨ ᱱᱚᱣᱟ ᱫᱩᱠ ᱵᱮᱲᱟ ᱨᱮ ᱵᱟᱢ ᱥᱩᱨᱩᱜ ᱛᱮ ᱚᱱᱟ ᱠᱚ ᱞᱟᱹᱭᱟ ᱫᱟᱹᱭ ᱫᱚ ᱵᱟᱭ ᱦᱮᱡ ᱞᱮᱱᱟ᱾ ᱵᱟᱝᱟ, ᱤᱧ ᱵᱮᱝᱠ ᱪᱟᱞᱟᱣ ᱠᱟᱛᱮ ᱯᱩᱭᱥᱟᱹ ᱩᱴᱷᱟᱹᱣ ᱠᱟᱛᱮ ᱟᱠᱚ ᱚᱲᱟᱜ ᱪᱟᱞᱟᱣ ᱦᱩᱭᱟᱹᱧᱟ᱾ ᱦᱟᱯᱮ ᱱᱚᱣᱟ ᱠᱟᱹᱢᱤ ᱠᱚᱫᱚ ᱦᱟᱯᱮ ᱛᱟᱭᱚᱢ ᱛᱮ᱾ ᱵᱮᱝᱠ ᱪᱟᱞᱟᱣ ᱠᱟᱛᱮ ᱢᱟᱥᱮ ᱟᱹᱰᱤ ᱢᱩᱥᱠᱤᱞ ᱛᱮ ᱯᱩᱭᱥᱟᱹᱧ ᱟᱹᱜᱩ ᱠᱮᱜᱼᱟ᱾ ᱟᱨ ᱩᱱᱤ ᱵᱮᱝᱠ ᱵᱟᱞᱟ ᱢᱤᱛᱟᱹᱧ ᱠᱟᱱᱟ, "ᱱᱤᱛᱚᱜ ᱫᱚ ᱵᱟᱝ ᱧᱟᱢᱚᱜᱼᱟ ᱯᱩᱭᱥᱟᱹ ᱫᱚ, ᱟᱢ ᱵᱩᱰᱷᱤ ᱦᱚᱲ ᱫᱚ ᱱᱩᱱᱟᱹᱜ ᱜᱟᱱ ᱯᱩᱭᱥᱟᱹ ᱫᱚᱢ ᱪᱤᱠᱟᱹᱭᱟ?" ᱟᱫᱚᱧ ᱞᱟᱹᱭᱟ, "ᱢᱟᱥᱮ ᱫᱚᱨᱠᱟᱨ ᱫᱚ ᱛᱟᱦᱮᱱ ᱛᱤᱧᱟᱹ ᱥᱮ ᱵᱟᱝᱟ ᱜᱩᱡᱩᱜ ᱵᱩᱨᱩᱜ?" ᱮ ᱵᱟᱹᱵᱩ, ᱮ ᱵᱟᱹᱵᱩ, ᱮ ᱵᱟᱹᱵᱩ, ᱢᱟᱥᱮᱧ ᱧᱟᱢ ᱜᱚᱫ ᱠᱮᱫ ᱢᱮᱭᱟ᱾ ᱪᱮᱫ ᱦᱟᱛᱚᱢ, ᱚᱠᱟ ᱥᱮᱱᱮᱢ ᱥᱮᱱᱚᱜ ᱠᱟᱱᱟ? ᱟᱯᱮ ᱥᱮᱱ ᱜᱤᱧ ᱪᱟᱞᱟᱜ ᱠᱟᱱ ᱛᱟᱦᱮᱸᱫ ᱵᱟᱹᱵᱩ᱾ ᱦᱟᱛᱚᱢ, ᱟᱞᱮ ᱥᱮᱫ ᱫᱚ ᱪᱮᱫ ᱪᱤᱠᱟᱹᱢ ᱥᱮᱱᱚᱜ ᱠᱟᱱᱟ ᱱᱚᱜᱼᱚ ᱱᱚᱣᱟ ᱴᱟᱭ ᱴᱟᱭ ᱥᱤᱛᱩᱝ ᱨᱮᱫᱚ? ᱢᱟᱥᱮ, ᱟᱢ ᱫᱚ ᱚᱲᱟᱜ ᱨᱮ ᱜᱤᱛᱤᱡ ᱡᱤᱨᱟᱹᱜ ᱢᱮᱥᱮ, ᱱᱚᱣᱟ ᱵᱩᱰᱷᱤ ᱡᱚᱱᱚᱢ ᱨᱮ ᱪᱮᱫᱟᱜ ᱮᱢ ᱫᱟᱬᱟ ᱵᱟᱲᱟᱭᱮᱫᱼᱟ ᱢᱟᱥᱮ? ᱵᱟᱹᱵᱩ, ᱟᱹᱰᱤ ᱢᱟᱨᱟᱝ ᱠᱷᱚᱵᱚᱨᱤᱧ ᱟᱸᱡᱚᱢ ᱠᱟᱛᱮ ᱜᱤᱧ ᱫᱟᱹᱲ ᱠᱟᱛᱮ᱾ ᱠᱩᱢᱟᱹᱝ ᱦᱚᱸ ᱵᱟᱹᱱᱩᱜ ᱮᱭᱟ᱾ ᱠᱩᱢᱟᱹᱝ ᱛᱟᱱᱟᱜ ᱮ ᱛᱟᱦᱮᱸ ᱠᱚᱜ ᱫᱚ ᱟᱹᱜᱩ ᱦᱚᱴᱚ ᱠᱮᱢᱟᱭ ᱦᱩᱱᱟᱹᱝ᱾ ᱦᱮᱸ? ᱵᱟᱹᱵᱩ, ᱪᱮᱫ ᱠᱷᱚᱵᱚᱨ? ᱟᱸᱡᱚᱢ ᱛᱤᱧ ᱢᱮ᱾ ᱟᱹᱰᱤ ᱢᱟᱨᱟᱝ ᱯᱟᱨᱟ ᱮᱴᱠᱮᱴᱚᱬᱮ ᱨᱮᱯᱮ ᱧᱩᱨ ᱟᱠᱟᱱᱟ ᱚᱱᱛᱮ᱾ ᱚᱠᱟ ᱞᱮᱠᱟᱱ ᱮᱴᱠᱮᱴᱚᱬᱮ? ᱮ ᱦᱮ, ᱯᱷᱳᱱᱟᱫᱤᱧ ᱛᱟᱦᱮᱸ ᱠᱚ ᱯᱟᱨᱟ᱾ ᱦᱮᱸ᱾ ᱵᱤᱴᱤ ᱯᱟᱨᱟ ᱚᱠᱚᱭ ᱤᱫᱤ ᱠᱟᱫᱮᱭᱟ ᱥᱮ ᱚᱠᱟ ᱞᱮᱠᱟ ᱵᱟᱹᱵᱩ? ᱟᱢ ᱢᱟ ᱠᱷᱟᱹᱞᱤ ᱪᱮᱫ ᱠᱚᱛᱟ ᱨᱮᱢ ᱟᱸᱡᱚᱢᱮᱜᱼᱟ, ᱚᱠᱚᱭ ᱠᱚᱣᱟᱜ ᱠᱷᱚᱵᱚᱨ ᱠᱚ? ᱤᱧ ᱫᱚ ᱦᱟᱹᱱᱤ ᱱᱟᱹᱭᱟᱜ ᱠᱷᱚᱵᱚᱨ ᱫᱚ ᱟᱞᱚᱢ ᱞᱟᱹᱭᱟᱹᱧᱟ, ᱵᱩᱡᱷᱟᱹᱣ? ᱮ ᱵᱟᱹᱵᱩ᱾ ᱤᱧᱤᱧ ᱨᱩᱣᱟᱹᱜ ᱠᱟᱱᱟ ᱥᱮ ᱵᱟᱝᱟ, ᱚᱱᱟ ᱠᱚ ᱠᱩᱞᱤᱧ ᱢᱮ᱾ ᱚᱠᱚᱭ ᱦᱚᱯᱚᱱ ᱮᱨᱟᱭ ᱪᱤᱠᱟᱹᱭᱱᱟᱭ, ᱚᱠᱚᱭ ᱵᱤᱴᱤ, ᱚᱠᱟᱨᱮ ᱪᱮᱠᱟᱜ ᱠᱟᱱᱟ ᱠᱚ? ᱚᱱᱟ ᱟᱸᱡᱚᱢ ᱠᱟᱛᱮ ᱜᱮ ᱵᱮᱝᱠ ᱤᱧ ᱪᱟᱞᱟᱣ ᱞᱮᱱᱟ, ᱯᱩᱭᱥᱟᱹᱧ ᱟᱹᱜᱩ ᱟᱠᱟᱫ ᱯᱟᱨᱟ, ᱤᱧ ᱪᱟᱞᱟᱣ ᱠᱟᱛᱮ ᱢᱟᱥᱮ, ᱩᱱᱟᱹᱜ ᱢᱟᱨᱟᱝ ᱫᱚᱨᱠᱟᱨ ᱢᱟᱥᱮ᱾ ᱪᱮᱫ ᱠᱚ ᱫᱚᱨᱠᱟᱨ? ᱢᱟ, ᱢᱟ, ᱚᱠᱟ ᱥᱮᱱᱮᱢ ᱥᱮᱱᱚᱜᱼᱟ? ᱤᱧ ᱫᱚ ᱟᱞᱚᱢ ᱠᱩᱞᱤᱧ᱾ ᱮ, ᱤᱧ ᱫᱚ ᱟᱞᱚᱢ ᱠᱩᱞᱤᱧ᱾ ᱚᱠᱟᱛᱮᱢ ᱪᱟᱞᱟᱜ ᱠᱟᱱᱟ? ᱢᱟ, ᱱᱩᱭ ᱠᱚᱲᱟ ᱜᱤᱫᱽᱨᱟᱹ, ᱱᱮᱛᱟᱨ ᱠᱚᱲᱟ ᱜᱤᱫᱽᱨᱟᱹ ᱪᱮᱫ ᱮᱢ ᱢᱮᱛᱟ ᱠᱚᱣᱟ ᱢᱟᱥᱮ? ᱩᱱᱟᱹᱜ ᱢᱟᱨᱟᱝ ᱮᱴᱠᱮᱴᱚᱬᱮ ᱨᱮᱠᱚ ᱯᱟᱲᱟᱣ ᱠᱟᱱᱟ, ᱤᱧᱟᱹᱜ ᱠᱟᱛᱷᱟ ᱵᱟᱝ ᱟᱸᱡᱚᱢ ᱠᱟᱛᱮ ᱪᱟᱞᱟᱣ ᱮᱱᱟ᱾ ᱡᱟᱦᱟᱸ ᱜᱚᱫ ᱟᱠᱟᱱ ᱜᱮ, ᱦᱟᱯᱮ ᱤᱧ ᱢᱟᱲᱟᱝ ᱤᱧ ᱪᱟᱞᱟᱣ ᱞᱮᱱ ᱜᱮ᱾ ᱦᱟᱯᱮ ᱥᱮ᱾ ᱚᱠᱟᱨᱤᱧ ᱟᱹᱜᱩ ᱠᱟᱜ ᱢᱮᱭᱟ? ᱵᱟᱢ ᱵᱚᱛᱚᱨᱚᱜ ᱠᱟᱱᱟ? ᱵᱚᱦᱚᱜ ᱠᱚᱧ ᱠᱚᱴᱮᱡ ᱯᱚᱥᱟᱜ ᱜᱚᱫ ᱠᱟᱜ᱾ ᱛᱟᱢᱟ᱾ ᱚᱱᱠᱟ ᱢᱟ ᱟᱹᱰᱤ ᱜᱟᱱ ᱦᱚᱲ ᱠᱚ ᱪᱟᱵᱟ ᱠᱤᱫᱤᱧ ᱜᱮᱭᱟ, ᱤᱧ ᱜᱚᱡ ᱩᱛᱟᱹᱨᱚᱜ ᱞᱟᱹᱜᱤᱫ, ᱜᱚᱡ ᱩᱛᱟᱹᱨᱚᱜ ᱞᱟᱹᱜᱤᱫ᱾ ᱛᱤ ᱟᱞᱚᱢ ᱟᱹᱜᱩᱭ ᱛᱟᱢᱟ, ᱯᱟᱹᱪᱷᱞᱟᱹ ᱥᱮᱫ ᱨᱮ ᱫᱚᱦᱚ ᱠᱟᱜ ᱢᱮ᱾ ᱚᱱᱟ ᱵᱟᱵᱮᱨ, ᱚᱱᱟ ᱛᱚᱞ ᱵᱟᱵᱮᱨ ᱡᱩᱫᱤᱢ ᱨᱟᱲᱟ ᱠᱟᱜᱼᱟ ᱥᱮ, ᱱᱚᱰᱮ ᱜᱮ ᱱᱚᱜᱼᱚᱭ ᱱᱚᱰᱮ ᱛᱮᱜᱮᱧ ᱜᱚᱡ ᱩᱛᱟᱹᱨ ᱢᱮᱭᱟ, ᱵᱩᱡᱷᱟᱹᱣ ᱠᱮᱜᱼᱟ? ᱠᱟᱛᱷᱟ ᱵᱩᱡᱷᱟᱹᱣ ᱢᱮ, ᱟᱢ ᱪᱮᱫ ᱠᱷᱟᱹᱛᱤᱨ ᱢᱚᱪᱟᱧ ᱵᱮᱫ ᱠᱟᱜ ᱛᱟᱢᱟ ᱵᱟᱢ ᱴᱷᱤᱠᱟᱹᱭᱮᱜᱼᱟ? ᱟᱢᱮᱢ ᱵᱷᱟᱹᱵᱤᱭᱟ ᱥᱟᱦᱮᱫ ᱤᱧ ᱵᱚᱱᱫᱮᱫ ᱛᱟᱢᱟ? ᱟᱢ ᱪᱮᱫ ᱠᱷᱟᱹᱛᱤᱨ? ᱭᱟ, ᱟᱢᱮᱢ ᱞᱟᱹᱭ ᱩᱰᱩᱠᱤᱧ ᱠᱷᱟᱹᱛᱤᱨ᱾ ᱵᱩᱡᱷᱟᱹᱣ ᱠᱮᱜᱼᱟ? ᱟᱢ ᱢᱤᱫ ᱫᱷᱟᱣ ᱛᱮ ᱨᱟᱲᱟ ᱛᱮ ᱨᱟᱲᱟᱧ ᱢᱮᱥᱮ᱾ ᱟᱢᱟᱜ ᱚᱱᱟ 50,000 ᱠᱚᱭ ᱢᱩᱪᱟᱹᱫ ᱨᱮ ᱡᱩᱫᱤ ᱵᱟᱠᱚ ᱥᱮᱸᱜᱮᱞ ᱟᱠᱟᱫ ᱢᱮᱠᱷᱟᱱ, ᱩᱱ ᱡᱚᱠᱷᱚᱱ ᱟᱢ ᱴᱷᱤᱠᱟᱹᱭᱟᱹᱧᱟ ᱱᱟᱦᱟᱜ᱾ ᱢᱟᱱᱮ, ᱚᱱᱟ ᱨᱟᱲᱟᱧ ᱢᱮ᱾ ᱯᱩᱭᱥᱟᱹ ᱢᱩᱪᱟᱹᱫ ᱨᱮ? ᱥᱮ ᱤᱧ ᱢᱩᱪᱟᱹᱫ? ᱟᱢ ᱢᱩᱪᱟᱹᱫ ᱨᱮ ᱚᱱᱮ ᱡᱮ ᱵᱟᱢ ᱠᱚᱠᱚᱭ ᱠᱟᱱᱟ, ᱦᱮᱸ᱾ ᱚᱱᱟ ᱠᱚᱭ ᱢᱩᱪᱟᱹᱫ ᱨᱮᱠᱚ ᱥᱮᱸᱜᱮᱞᱟ᱾ ᱠᱚᱭ ᱢᱩᱪᱟᱹᱫ ᱨᱮ? ᱦᱮᱸ᱾ ᱟᱲᱟᱜ ᱠᱟᱹᱧ ᱢᱮ ᱛᱤ᱾ ᱦᱟᱯᱮ, ᱪᱩᱯ, ᱮᱠᱫᱚᱢ ᱪᱩᱯ, ᱟᱞᱚᱢ ᱦᱩᱨᱤ ᱵᱟᱲᱟᱭᱟ᱾ ᱡᱟᱹᱥᱛᱤᱢ ᱦᱩᱨᱤᱭᱟ, ᱤᱧᱤᱧ ᱠᱷᱟᱨᱟᱯᱚᱜᱼᱟ, ᱵᱩᱡᱷᱟᱹᱣ ᱠᱮᱜᱼᱟᱢ? ᱩᱱ ᱡᱚᱠᱷᱟ ᱟᱢ, ᱢᱟᱱᱮ, ᱞᱟᱹᱭᱟᱢ ᱦᱟᱸᱜ, "ᱱᱩᱭ ᱫᱚ ᱟᱹᱰᱤ ᱠᱷᱟᱨᱟᱯ ᱦᱚᱲ ᱠᱟᱱᱟᱭ᱾" ᱦᱚᱸ, ᱪᱚᱞᱚ ᱥᱮ, ᱪᱚᱞᱚ, ᱪᱚᱞᱚ, ᱪᱚᱞᱚ᱾ ᱱᱚᱝᱠᱟᱢ ᱛᱟᱦᱮᱸ ᱠᱚᱜᱼᱟ, ᱤᱧ ᱵᱟᱦᱨᱮ ᱥᱮᱱ ᱠᱷᱚᱱᱤᱧ ᱦᱤᱡᱩᱜ ᱠᱟᱱᱟ᱾ ᱱᱚᱝᱠᱟ ᱜᱮ ᱛᱤᱸᱜᱩ ᱠᱟᱛᱮᱢ ᱛᱟᱦᱮᱸ ᱠᱚᱜᱼᱟ᱾ ᱜᱚᱡ ᱦᱚᱪᱚ ᱢᱤᱧ ᱢᱟᱱᱮ ᱜᱚᱡ ᱦᱚᱪᱚ ᱢᱮ᱾ ᱜᱚᱡ ᱦᱚᱪᱚᱭᱤᱧᱟᱢ᱾ ᱟᱪᱪᱷᱟ, ᱠᱟᱛᱷᱟ ᱫᱚ ᱛᱚᱵᱮ ᱱᱚᱝᱠᱟ ᱠᱟᱱᱟ ᱵᱟ? ᱦᱳᱭ ᱫᱟᱹᱭ᱾ ᱢᱟᱥᱮ, ᱢᱟᱥᱮ, ᱟᱹᱰᱤ ᱫᱩᱠᱮᱢ ᱵᱩᱡᱷᱟᱹᱣᱟ᱾ ᱟᱹᱰᱤ ᱫᱩᱠ ᱥᱮ ᱫᱟᱹᱭ, ᱟᱹᱰᱤ ᱫᱩᱠᱤᱧ ᱵᱩᱡᱷᱟᱹᱣᱟ᱾ ᱤᱧ ᱫᱚ ᱫᱟᱠᱟ ᱦᱚᱸ ᱵᱟᱝ ᱩᱫᱩᱜ ᱠᱟᱱ ᱛᱤᱧᱟᱹ᱾ ᱱᱚᱜᱼᱚᱭ ᱵᱟᱹᱵᱩ ᱯᱩᱭᱥᱟᱹ, ᱱᱚᱣᱟ ᱨᱮ ᱡᱚᱛᱚ ᱯᱩᱭᱥᱟᱹ ᱢᱮᱱᱟᱜᱼᱟ᱾ ᱦᱤᱥᱟᱹᱵ ᱛᱮ ᱡᱚᱛᱚ ᱯᱩᱭᱥᱟᱹ᱾ ᱟᱱᱟ ᱵᱮᱜᱽ ᱵᱟᱞᱟ ᱵᱟᱠᱚ ᱮᱢᱟᱹᱧ ᱠᱟᱱ ᱛᱟᱦᱮᱸ᱾ ᱞᱟᱹᱭ ᱠᱚ, "ᱵᱩᱰᱷᱤ ᱦᱚᱲ ᱱᱩᱱᱟᱹᱜ ᱯᱩᱭᱥᱟᱹᱢ ᱪᱤᱠᱟᱹᱭᱟ?" ᱛᱟᱯᱟᱝ ᱟᱛᱮᱧ ᱦᱮᱡ ᱮᱱᱟ ᱯᱟᱨᱟ᱾ ᱚᱠᱟ ᱢᱮᱱᱟᱜ ᱵᱤᱱ? ᱟᱨ ᱱᱟᱯᱟᱭ ᱠᱟᱜ ᱵᱤᱱ, ᱱᱟᱯᱟᱭ ᱠᱟᱜ ᱵᱤᱱ᱾ ᱢᱟᱥᱮ, ᱱᱚᱝᱠᱟ ᱚᱥᱩᱵᱤᱫᱷᱟ ᱠᱷᱟᱹᱛᱤᱨ ᱱᱚᱣᱟ ᱥᱤᱛᱩᱝ ᱦᱚᱸ ᱥᱤᱛᱩᱝ ᱨᱮᱧ ᱦᱮᱡ ᱦᱚᱪᱚ ᱠᱮᱫ ᱢᱮᱭᱟ᱾ ᱮ ᱵᱟᱹᱵᱩ᱾ ᱪᱮᱫ ᱮᱢ ᱪᱤᱠᱟᱹᱭᱟ? ᱤᱧ ᱢᱟ ᱨᱟᱨᱟᱜ ᱜᱮ ᱮ ᱵᱟᱹᱵᱩ, ᱟᱞᱚᱢ ᱨᱟᱜᱟ ᱥᱮ ᱵᱟ᱾ ᱤᱧ ᱫᱚ ᱚᱠᱚᱭ ᱦᱟᱸᱜ ᱮ ᱧᱮᱞᱟᱹᱧ ᱛᱮ? ᱟᱯᱮ ᱜᱮ ᱢᱮᱱᱟᱜ ᱯᱮᱭᱟ, ᱟᱯᱮ ᱦᱳᱭ ᱜᱮ ᱫᱟᱹᱭ, ᱦᱳᱭ, ᱦᱳᱭ᱾ ᱦᱳᱭ ᱫᱟᱹᱭ᱾ ᱟᱹᱵᱤᱱᱟᱜ ᱯᱩᱭᱥᱟᱹ ᱡᱚᱛᱚ ᱞᱤᱧ ᱦᱟᱞᱟ ᱠᱟᱜ ᱫᱟᱹᱭ, ᱢᱤᱢᱤᱫ ᱴᱟᱠᱟ ᱠᱟᱛᱮ ᱡᱚᱛᱚ ᱞᱤᱧ ᱦᱟᱞᱟ ᱠᱟᱜ᱾ ᱚᱱᱟ ᱠᱚᱫᱚ ᱛᱟᱭᱚᱢ ᱛᱮᱵᱚᱱ ᱧᱮᱞᱟ᱾ ᱠᱷᱟᱹᱞᱤ ᱯᱮᱱᱥᱚᱱ ᱛᱤᱧ ᱧᱟᱢ ᱞᱮᱠᱷᱟᱱ ᱤᱧ ᱵᱟᱹᱦᱩ ᱛᱤᱞᱤᱧ ᱤᱫᱤ ᱦᱚᱴᱚ ᱠᱟᱜᱼᱟ ᱱᱟᱦᱟᱜ, ᱵᱩᱡᱷᱟᱹᱣ? ᱚᱱᱟ ᱫᱩ ᱤᱫᱤ ᱩᱛᱟᱹᱨ ᱵᱤᱱ ᱟᱫᱚ᱾ ᱮ ᱫᱟᱹᱭ, ᱦᱮᱸ? ᱪᱟᱞᱟᱜ ᱟᱵᱚᱱ, ᱪᱚᱞᱚ᱾ ᱚᱠᱟᱛᱮ? ᱦᱟᱱᱮ ᱵᱤᱴᱤ ᱴᱷᱮᱱ᱾ ᱦᱳᱭ, ᱵᱤᱴᱤ ᱯᱟᱸᱡᱟ ᱵᱚ ᱪᱟᱞᱟᱜᱼᱟ᱾ ᱵᱟᱝᱟ, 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 ᱵᱟᱝᱟ᱾ ᱪᱮᱫᱟᱜ? ᱤᱧ ᱫᱚ ᱵᱟᱝ ᱟᱜ ᱛᱤᱧᱟ᱾ ᱱᱚᱣᱟ ᱨᱮ ᱦᱤᱥᱟᱹᱵ ᱛᱮ 40,000 ᱴᱟᱠᱟᱧ ᱟᱹᱜᱩ ᱟᱠᱟᱫᱼᱟ ᱵᱟᱹᱵᱩ᱾ 40,000 ᱴᱟᱠᱟ? ᱦᱳᱭ ᱵᱟᱹᱦᱩ᱾ ᱮ ᱫᱟᱹᱭ, 50,000 ᱴᱟᱠᱟ ᱫᱚ᱾ 50,000? ᱦᱳᱭ, ᱩᱱᱤ ᱠᱤᱰᱱᱤ ᱵᱟᱞᱟ ᱢᱟᱭ ᱞᱟᱹᱭ ᱞᱮᱜᱼᱟ 50,000 ᱴᱟᱠᱟ᱾ ᱠᱤᱰᱱᱟᱯ ᱵᱟᱞᱟ? ᱦᱳᱭ, ᱠᱤᱰᱱᱟᱯ ᱵᱟᱞᱟ ᱢᱟᱭ ᱞᱟᱹᱭ ᱞᱮᱜᱼᱟ 50,000 ᱴᱟᱠᱟᱭ ᱦᱟᱛᱟᱣᱟ᱾ ᱟᱫᱚ ᱵᱟᱹᱧ ᱫᱟᱲᱮᱭᱟᱜᱼᱟ, ᱡᱟᱦᱟᱱᱟᱜ ᱠᱚᱜᱮ ᱞᱟᱹᱭᱟᱭ ᱛᱮ, ᱡᱟᱦᱟᱱᱟᱜ ᱠᱚᱜᱮ ᱤᱫᱤᱭᱟᱛᱮ ᱪᱚ, ᱤᱧ ᱫᱚ ᱢᱟᱥᱮ ᱤᱱᱟᱹᱜ ᱜᱟᱱ ᱜᱤᱧ ᱫᱟᱲᱮᱭᱟᱜ ᱛᱟᱦᱮᱸ ᱵᱟᱹᱵᱩ᱾ ᱟᱪᱪᱷᱟ, ᱴᱷᱤᱠ ᱜᱮᱭᱟ, ᱤᱱᱟᱹ ᱨᱮᱦᱚᱸ ᱱᱟ ᱤᱧ ᱜᱟᱞᱢᱟᱨᱟᱣᱟ, ᱤᱧ ᱜᱟᱞᱢᱟᱨᱟᱣᱟ ᱤᱧ ᱦᱟᱸᱜ ᱩᱱᱤ ᱦᱟᱸᱜ, ᱩᱱᱤ ᱰᱟᱠᱟᱛ ᱦᱟᱸᱜ᱾ ᱫᱩ ᱟᱫᱚ ᱪᱟᱞᱟᱣ ᱩᱛᱟᱹᱨᱚᱜ ᱵᱤᱱ ᱫᱩ, ᱟᱞᱚᱵᱤᱱ ᱵᱤᱞᱚᱢᱟ᱾ ᱵᱟᱝᱟ, ᱪᱚᱞᱚ ᱥᱟᱶ ᱥᱟᱶ ᱜᱮ, ᱵᱚᱛᱚᱨ ᱜᱮᱞᱤᱧ ᱵᱩᱡᱷᱟᱹᱣᱮᱜᱼᱟ᱾ ᱪᱚᱞᱚ᱾ ᱤᱧ? ᱦᱳᱭ᱾ ᱟᱭᱳ, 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 ᱵᱟᱝᱟ, ᱵᱟᱝᱟ, ᱵᱟᱝᱟ᱾ ᱟᱭᱳ, ᱟᱭᱳ, ᱩᱱᱤ ᱠᱤᱰᱱᱟᱯ ᱵᱟᱞᱟ ᱢᱟ ᱯᱟᱪᱮ ᱤᱧ ᱜᱮ ᱴᱷᱩ ᱜᱚᱡ ᱠᱟᱹᱧ᱾ ᱦᱮᱸ? ᱟᱨᱦᱚᱸ, ᱟᱨᱦᱚᱸ ᱢᱮᱱᱟᱜ ᱜᱮᱛᱤᱧᱟ, ᱟᱨᱦᱚᱸ ᱟᱹᱰᱤ ᱫᱤᱱᱤᱧ ᱵᱟᱧᱪᱟᱜᱼᱟ ᱵᱟᱹᱦᱩ᱾ ᱤᱧ ᱫᱚ ᱵᱟᱹᱧ ᱪᱟᱞᱟᱜᱼᱟ, ᱫᱩ ᱟᱹᱵᱤᱱ ᱜᱮ ᱪᱟᱞᱟᱜ ᱦᱩᱭᱩᱜᱼᱟ᱾ ᱱᱚᱝᱠᱟᱭ ᱢᱟᱱᱟᱭᱮᱜᱼᱟ᱾ ᱛᱚᱵᱮ ᱪᱚᱞᱚ ᱟᱞᱟᱝ ᱜᱮ᱾ ᱵᱟᱝᱟ, ᱵᱟᱝ, ᱪᱚᱞᱚ, ᱪᱚᱞᱚ, ᱪᱚᱞᱚ᱾ ᱮ ᱫᱟᱹᱭ, ᱚᱲᱟᱜ ᱨᱮ ᱫᱟᱜ ᱢᱟᱹᱰᱤ ᱠᱚ ᱡᱚᱢ ᱛᱚᱨᱟ ᱠᱟᱛᱮ ᱛᱚᱵᱮ ᱨᱩᱣᱟᱹᱲ ᱢᱮ, ᱟᱹᱞᱤᱧ ᱫᱚᱞᱤᱧ ᱪᱟᱞᱟᱣ ᱩᱛᱟᱹᱨᱚᱜ ᱠᱟᱱᱟ᱾ ᱦᱳᱭ, ᱫᱩ ᱪᱟᱞᱟᱜ ᱢᱮ᱾ ᱵᱮᱜᱽ ᱚᱠᱟᱨᱮ ᱢᱮᱱᱟᱜᱼᱟ? ᱵᱮᱜᱽ, ᱦᱳᱭ᱾ ᱟᱨ ᱚᱱᱟ ᱫᱚᱛᱚ ᱛᱤᱧ ᱫᱚ ᱦᱟᱱᱟ ᱯᱟᱦᱴᱟ ᱨᱩᱢ ᱨᱮ ᱫᱚᱦᱚ ᱠᱟᱜ᱾ ᱪᱚᱞᱚ᱾ ᱮ ᱫᱟᱹᱭ, ᱢᱟ, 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 ᱟᱫᱚ ᱢᱟ᱾ ᱦᱳᱭ, ᱟᱹᱞᱤᱧ ᱫᱚᱞᱤᱧ ᱢᱟᱲᱟᱝ ᱮᱱᱟ ᱛᱚᱵᱮ ᱫᱟᱹᱭ᱾ ᱡᱚᱢ ᱵᱟᱲᱟ ᱠᱟᱛᱮ ᱱᱟᱜ ᱪᱟᱞᱟᱜ ᱵᱤᱱ᱾ ᱡᱚᱢᱟ, ᱚᱠᱟ ᱩᱭᱦᱟᱹᱨ ᱛᱮᱢ ᱡᱚᱢᱟ ᱢᱟᱥᱮ, ᱚᱠᱟ ᱥᱩᱠ ᱛᱮᱢ ᱡᱚᱢᱟ? ᱵᱟᱹᱧ ᱡᱚᱢᱟ ᱫᱟᱠᱟ ᱠᱚ ᱤᱧ ᱫᱚ᱾ ᱦᱟᱭ, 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 ᱟᱭᱳ, ᱟᱭᱳ, ᱟᱭᱳ᱾ ᱠᱷᱟᱹᱞᱤ ᱪᱤᱱᱛᱟᱹ ᱨᱮᱜᱮ ᱢᱮᱱᱟᱜ ᱟᱠᱟᱫᱤᱧᱟ, ᱪᱮᱫ ᱠᱚ ᱯᱟᱪᱮ ᱠᱚ ᱚᱰᱚᱠ ᱠᱮᱫ ᱛᱟᱭᱟ᱾ ᱱᱮᱛᱟᱨ ᱢᱟᱱᱮ ᱢᱮᱫ ᱠᱚᱠᱚ ᱦᱚᱴᱚ ᱚᱰᱚᱠᱮᱫ ᱛᱟᱠᱚᱣᱟ, ᱚᱠᱟᱨᱮ ᱠᱤᱰᱱᱤ ᱠᱚᱠᱚ ᱟᱹᱠᱷᱨᱤᱧᱮᱫ ᱛᱟᱠᱚᱣᱟ, ᱯᱟᱪᱮ ᱢᱮᱫ ᱵᱮᱸᱡᱟᱜ ᱠᱚ ᱛᱤᱱᱟᱹᱜ ᱠᱤᱞᱳ ᱠᱚᱛᱮ ᱠᱚ ᱟᱹᱠᱷᱨᱤᱧᱟ᱾ ᱠᱷᱟᱹᱞᱤ ᱪᱤᱱᱛᱟᱹ ᱛᱮ ᱵᱚᱦᱚᱜ ᱠᱚ ᱵᱟᱭ ᱠᱟᱹᱢᱤᱭᱮᱫ ᱛᱤᱧᱟ ᱨᱮ᱾ ᱞᱚᱜᱚᱱ ᱧᱚᱜ ᱨᱩᱣᱟᱹᱲ ᱟᱹᱜᱩᱭ ᱠᱟᱭ ᱛᱤᱧ ᱵᱤᱱ᱾ ᱟᱭᱳ, ᱟᱭᱳ, ᱠᱷᱟᱹᱞᱤ ᱨᱟᱜ ᱜᱮ ᱥᱟᱱᱟᱧ ᱠᱟᱱᱟ ᱤᱧ ᱢᱟ᱾ ᱮ ᱜᱚ᱾ ᱦᱳᱭ᱾ ᱚᱠᱟ ᱡᱟᱭᱜᱟ ᱠᱤᱱ ᱞᱟᱹᱭ ᱞᱮᱜᱼᱟ? ᱮ ᱜᱚ, ᱯᱷᱳᱱ ᱛᱮᱢᱟ ᱱᱚᱣᱟ ᱡᱟᱭᱜᱟ ᱜᱮ, ᱱᱚᱣᱟ ᱛᱟᱨᱟ, ᱱᱚᱣᱟ ᱩᱞ ᱫᱟᱨᱮ ᱱᱚᱜᱼᱚᱭ᱾ ᱱᱚᱣᱟ ᱡᱟᱭᱜᱟ ᱜᱮ? ᱦᱮᱸ᱾ ᱟᱫᱚ ᱩᱠᱩᱨ ᱠᱤᱱ ᱦᱚᱲ ᱢᱟ ᱵᱟᱹᱠᱤᱱ ᱧᱮᱞᱚᱜ ᱠᱟᱱ ᱫᱚ? ᱧᱮᱞ ᱢᱟ᱾ ᱮ ᱜᱚ, ᱦᱟᱹᱱᱤ ᱚᱱᱟ ᱞᱟᱴᱟ ᱥᱮᱫ ᱨᱮ ᱚᱠᱚᱭ ᱧᱮᱞ ᱧᱟᱢᱚᱜ ᱠᱟᱱ, ᱤᱧ ᱢᱤᱫ ᱦᱚᱲᱤᱧ ᱧᱮᱞ ᱧᱟᱢᱮ ᱠᱟᱱ ᱫᱚ᱾ ᱩᱱᱤ ᱢᱚᱪᱟ ᱛᱚᱞ ᱟᱠᱟᱫ ᱫᱚ ᱜᱚ᱾ ᱤᱱᱟᱹ, ᱩᱱᱤ ᱢᱟ ᱯᱩᱨᱟᱹ ᱛᱚᱞ ᱮᱥᱮᱫ ᱟᱠᱟᱱᱟᱭ᱾ ᱩᱱᱤ ᱜᱮ ᱞᱮᱠᱟᱧ, ᱟᱫᱚ ᱟᱪᱪᱷᱟ, ᱱᱩᱠᱩ ᱰᱟᱠᱟᱛ ᱠᱚ ᱢᱟ ᱚᱱᱠᱟ ᱜᱮᱠᱚ ᱛᱚᱞ ᱠᱚᱜᱼᱟ ᱵᱟᱥᱮ? ᱦᱳᱭ᱾ ᱩᱱᱤ ᱠᱟᱱ ᱜᱮᱭᱟ ᱪᱮᱫ ᱪᱚᱝ ᱥᱮ ᱩᱱᱤ ᱠᱟᱱᱟᱭ? ᱪᱚᱞᱚ, ᱚᱸᱰᱮ ᱜᱮᱞᱟᱝ ᱪᱟᱞᱟᱣ ᱞᱮᱱ ᱜᱮ᱾ ᱪᱚᱞᱚ, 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 ᱪᱚᱞᱚ᱾ ᱟᱹᱜᱩ ᱠᱟᱜᱼᱟ ᱵᱤᱱ? ᱦᱚᱸ, ᱵᱟᱹᱵᱩᱧ ᱟᱹᱜᱩ ᱟᱠᱟᱜᱼᱟ᱾ ᱟᱹᱜᱩ ᱠᱟᱜᱼᱟ ᱵᱤᱱ ᱛᱚ? ᱦᱚᱸ, ᱵᱟᱹᱵᱩᱧ ᱟᱹᱜᱩ ᱟᱠᱟᱜᱼᱟᱹᱧ, ᱵᱟᱹᱵᱩᱧ ᱟᱹᱜᱩ ᱟᱠᱟᱜᱼᱟ᱾ ᱞᱚᱜᱚᱱ ᱫᱮ, ᱞᱚᱜᱚᱱ ᱫᱮ᱾ ᱵᱟᱹᱵᱩ᱾ ᱯᱩᱭᱥᱟᱹ ᱫᱚ 50,000 ᱫᱚ ᱵᱟᱝ ᱦᱩᱭ ᱞᱮᱱᱟ, ᱵᱩᱡᱷᱟᱹᱣ᱾ ᱦᱚᱸ᱾ 40,000 ᱜᱮ ᱢᱮᱱᱟᱜᱼᱟ, ᱟᱨ ᱦᱚᱛᱚᱫ ᱵᱟᱨᱭᱟ, ᱦᱚᱛᱚᱫ ᱟᱹᱰᱤ ᱡᱳᱨ ᱡᱚᱜ ᱠᱟᱱ ᱛᱟᱞᱮᱭᱟ᱾ ᱵᱟᱨᱭᱟ ᱦᱚᱛᱚᱫ ᱤᱧ ᱥᱟᱢᱟᱣ ᱛᱚᱨᱟ ᱟᱠᱟᱫ, ᱵᱩᱡᱷᱟᱹᱣ? ᱢᱟᱱᱮ 50,000 ᱠᱷᱚᱱ ᱢᱟᱭᱱᱟᱥ ᱠᱟᱛᱮ 40,000᱾ ᱦᱳᱭ, ᱦᱳᱭ᱾ ᱤᱱᱟᱹ ᱛᱟᱭᱚᱢ ᱟᱨᱦᱚᱸ ᱵᱟᱨᱭᱟ ᱦᱚᱛᱚᱫ᱾ ᱦᱳᱭ, ᱟᱫᱚ ᱚᱱᱠᱟ ᱠᱟᱛᱮ ᱠᱷᱩᱵ ᱢᱟᱨᱟᱝ ᱡᱷᱩᱞᱟᱹ ᱫᱚᱵᱤᱱ ᱧᱮᱞ ᱦᱚᱪᱚ ᱠᱟᱜᱼᱟ᱾ ᱦᱳᱭ᱾ ᱦᱮᱸ ᱜᱚ, ᱦᱚᱛᱚᱫ ᱫᱚ ᱪᱮᱫ ᱠᱷᱟᱹᱛᱤᱨᱮᱢ ᱟᱹᱜᱩ ᱟᱠᱟᱜᱼᱟ? ᱭᱟ, ᱦᱚᱛᱚᱫ ᱟᱵᱚ ᱢᱟ ᱩᱛᱩ ᱥᱤᱴᱤ ᱡᱚ ᱟᱠᱟᱱᱟ, ᱡᱚᱢ ᱦᱚᱲ ᱜᱮ ᱵᱟᱹᱱᱩᱜ ᱠᱚᱣᱟ ᱟᱵᱚ ᱢᱟ᱾ ᱟᱫᱚ ᱵᱟᱝᱟ, ᱡᱩᱫᱤ ᱡᱚᱢ ᱦᱚᱲ ᱵᱟᱹᱱᱩᱜ ᱠᱚᱣᱟ, ᱵᱟᱝᱟ, ᱦᱚᱛᱚᱫ ᱪᱮᱫ ᱠᱷᱟᱹᱛᱤᱨᱮᱢ ᱟᱹᱜᱩᱭᱟ? ᱱᱩᱭ ᱫᱚ ᱪᱤᱞᱤ ᱟᱢᱤᱡ ᱯᱮᱲᱟ ᱠᱟᱱᱟᱭ ᱥᱮ ᱪᱮᱫ? ᱟᱹᱜᱩ ᱛᱚᱨᱟ ᱟᱠᱟᱫᱟᱹᱧ, ᱟᱫᱚ ᱯᱩᱭᱥᱟᱹ ᱢᱟ ᱱᱟᱦᱟᱜ ᱛᱮ ᱵᱟᱝ ᱦᱩᱭ ᱞᱮᱱᱟ, ᱟᱫᱚᱧ ᱢᱮᱱᱟ ᱦᱚᱛᱚᱫ ᱨᱮᱦᱚᱸᱧ ᱤᱫᱤ ᱛᱚᱨᱟᱭᱟ ᱟᱫᱚ᱾ ᱨᱚᱲ ᱟᱞᱚᱵᱤᱱ ᱨᱚᱲᱟ ᱡᱟᱹᱥᱛᱤ, ᱵᱟᱠᱷᱟᱱ ᱦᱟᱱᱛᱮ ᱨᱮ ᱦᱚᱯᱚᱱ ᱮᱨᱟᱢ ᱛᱟᱹᱵᱤᱱ ᱯᱩᱨᱟᱹᱧ ᱠᱷᱚᱞᱟᱥ ᱜᱚᱫ ᱠᱟᱭᱟ ᱦᱟᱸᱜ, ᱵᱩᱡᱷᱟᱹᱣ? ᱵᱟᱝᱟ, ᱵᱟᱝᱟ, ᱦᱟᱯᱮ, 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 ᱯᱩᱭᱥᱟᱹ ᱫᱚ ᱟᱞᱚᱢ ᱮᱢᱟᱭᱟ᱾ ᱢᱟᱲᱟᱝ ᱦᱚᱯᱚᱱ ᱮᱨᱟ ᱚᱠᱟᱨᱮ ᱢᱮᱱᱟᱭᱟ ᱫᱮᱠᱷᱟᱣ ᱞᱤᱧ ᱵᱤᱱ, ᱟᱫᱚ ᱯᱩᱭᱥᱟᱹ ᱦᱟᱛᱟᱣ ᱵᱤᱱ᱾ ᱟᱨᱮ, ᱱᱚᱣᱟ ᱡᱩᱫᱤ ᱵᱟᱹᱧ ᱥᱟᱵᱟ, ᱦᱟᱹᱱᱤ ᱦᱟᱱᱛᱮ ᱨᱤᱧ ᱠᱷᱚᱞᱟᱥ ᱫᱚ᱾ ᱨᱤᱢᱳᱴ ᱢᱮᱱᱟᱜ ᱠᱟᱜᱼᱟ ᱤᱧ ᱴᱷᱮᱡ᱾ ᱨᱤᱢᱳᱴ? ᱴᱤᱵᱷᱤ ᱨᱤᱢᱳᱴ ᱵᱤᱱ ᱧᱮᱞ ᱠᱟᱜᱼᱟ ᱥᱮ ᱵᱟᱝ? ᱮᱜᱳ, ᱦᱟᱯᱮ, ᱯᱩᱭᱥᱟᱹ ᱫᱚ ᱟᱞᱚᱢ ᱮᱢ ᱦᱟᱛᱟᱲᱟᱭᱟ᱾ ᱢᱟᱲᱟᱝ ᱦᱚᱯᱚᱱ ᱮᱨᱟᱧ ᱦᱚᱦᱚᱣᱟᱭ ᱢᱮ᱾ ᱭᱟ, ᱦᱟᱯᱮ ᱥᱮ, ᱵᱟᱝᱟ, ᱵᱤᱴᱤ, ᱦᱚᱯᱚᱱ ᱮᱨᱟ ᱪᱮᱛᱟᱱ ᱨᱮ ᱫᱩᱞᱟᱹᱲ ᱜᱮ ᱵᱟᱹᱱᱩᱜ ᱛᱟᱹᱵᱤᱱᱟ᱾ ᱵᱟᱝᱟ, ᱵᱟᱹᱵᱩ, ᱵᱟᱝᱟ, ᱵᱟᱝᱟ, ᱵᱟᱝᱟ᱾ ᱵᱟᱝᱟ, ᱯᱩᱭᱥᱟᱹ ᱫᱚᱞᱤᱧ ᱮᱢᱟᱢᱟ, ᱯᱩᱭᱥᱟᱹᱧ ᱮᱢᱟᱢᱟ᱾ ᱫᱮᱥᱮ, ᱫᱮ, ᱭᱟ, ᱫᱮᱥᱮ ᱵᱤᱴᱤ ᱟᱭᱳ᱾ ᱯᱩᱭᱥᱟᱹ, ᱯᱩᱭᱥᱟᱹ᱾ ᱚᱠᱟᱨᱮ ᱢᱮᱱᱟᱜᱼᱟ ᱦᱚᱯᱚᱱ ᱮᱨᱟ? ᱱᱤᱛ ᱜᱤᱧ ᱥᱚᱵᱚᱜᱼᱟ᱾ ᱵᱟᱹᱵᱩ, ᱵᱟᱝᱟ, ᱵᱟᱝᱟ, ᱵᱟᱝᱟ᱾ ᱵᱟᱹᱵᱩ, ᱟᱢᱟᱜ ᱡᱟᱸᱜᱟᱧ ᱡᱚᱴᱮᱫᱚᱜᱼᱟ, ᱵᱚᱨᱚᱝ, ᱟᱞᱚ, ᱵᱟᱝᱟ, ᱵᱟᱝᱟ, ᱵᱟᱝᱟ᱾ ᱦᱳᱭ, ᱯᱩᱭᱥᱟᱹ ᱞᱤᱧ ᱮᱢᱚᱜ ᱠᱟᱱᱟ, ᱦᱚᱯᱚᱱ ᱮᱨᱟ ᱞᱚᱜᱚᱱ ᱟᱹᱜᱩᱭ ᱵᱤᱱ᱾ ᱵᱤᱴᱤ, ᱡᱟᱦᱟᱱᱟᱜ ᱨᱚᱲ ᱟᱢ ᱫᱚ ᱵᱟᱢ ᱵᱟᱲᱟᱭᱟ, ᱥᱟᱹᱨᱤ ᱜᱮᱢ ᱨᱚᱲᱟ, ᱵᱩᱡᱷᱟᱹᱣ ᱠᱮᱜᱼᱟᱢ ᱥᱮ? ᱦᱳᱭ, ᱨᱚᱲ ᱵᱟᱹᱧ ᱵᱟᱲᱟᱭᱟ᱾ ᱱᱚᱣᱟ ᱨᱮ ᱯᱩᱭᱥᱟᱹ ᱮᱢ ᱠᱟᱭ ᱯᱟᱪᱮ ᱪᱚ ᱵᱟᱭ ᱟᱹᱜᱩᱭᱟ, ᱵᱤᱴᱤ᱾ ᱵᱟᱹᱵᱩ, ᱵᱩᱡᱷᱟᱹᱣ, 40,000 ᱢᱮᱱᱟᱜᱼᱟ, ᱵᱩᱡᱷᱟᱹᱣ᱾ ᱦᱮᱸ, ᱦᱮᱸ᱾ ᱟᱨ ᱯᱩᱭᱥᱟᱹ ᱦᱚᱸ ᱵᱟᱝ ᱦᱩᱭ ᱞᱮᱱᱟ᱾ ᱟᱪᱪᱷᱟ᱾ ᱵᱟᱹᱵᱩ, ᱚᱸᱰᱮ ᱠᱷᱚᱱ 2,000 ᱜᱟᱱ ᱤᱢᱟᱹᱧ ᱢᱮᱥᱮ, ᱵᱩᱡᱷᱟᱹᱣ᱾ ᱤᱧ ᱢᱟ ᱪᱟᱹᱠᱨᱤ ᱵᱤᱫᱟᱹᱞ ᱨᱮᱢᱟ ᱮᱸᱜᱟᱛᱮ ᱧᱩᱛᱩᱢ ᱢᱟ ᱵᱟᱹᱧ ᱠᱚᱨᱟᱣ ᱞᱮᱜᱼᱟ᱾ ᱱᱤᱛᱚᱜ ᱨᱤᱴᱟᱭᱟᱨ ᱠᱟᱛᱮ ᱢᱟ ᱯᱩᱭᱥᱟᱹ ᱟᱛᱷᱲᱟ ᱦᱚᱸ ᱵᱟᱠᱚ ᱤᱢᱟᱹᱧ ᱠᱟᱱ ᱫᱚ᱾ ᱟᱪᱪᱷᱟ, ᱟᱪᱪᱷᱟ᱾ ᱯᱮᱱᱥᱚᱱ ᱴᱟᱭᱤᱢ ᱦᱩᱭ ᱠᱟᱱ ᱥᱮ, ᱪᱩᱨᱟᱹ ᱢᱟᱨᱟ ᱠᱷᱟᱹᱞᱤ ᱯᱚᱛᱟᱠᱟ ᱩᱰᱩᱠ᱾ ᱮ ᱜᱚ᱾ 2,000 ᱦᱟᱺᱰᱤ ᱧᱩ ᱵᱟ᱾ ᱪᱮᱫ ᱱᱚᱝᱠᱟ ᱫᱚ ᱯᱷᱩᱥᱩᱨ ᱯᱷᱩᱥᱩᱨ ᱫᱚᱢ ᱨᱚᱯᱚᱲ ᱠᱟᱱᱟ? ᱦᱟᱯᱮ ᱥᱮ, ᱤᱧ ᱵᱤᱴᱤᱭᱟᱜ ᱠᱟᱛᱷᱟ ᱠᱟᱱᱟ, ᱵᱩᱡᱷᱟᱹᱣ᱾ ᱪᱮᱫ ᱯᱷᱩᱥᱩᱨ ᱯᱷᱩᱥᱩᱨ ᱨᱚᱯᱚᱲ ᱠᱟᱱᱟ? ᱯᱮᱲᱟ ᱠᱟᱱ ᱛᱟᱢᱟᱭ ᱥᱮ? ᱵᱟᱹᱵᱩ, ᱟᱯᱮ ᱚᱲᱟᱜ ᱫᱚ ᱚᱠᱟ ᱴᱷᱮᱱ ᱢᱟᱥᱮ? ᱠᱟᱫᱟᱢ ᱜᱷᱩᱴᱩ᱾ ᱠᱟᱫᱟᱢ ᱜᱷᱩᱴᱩ? ᱠᱟᱫᱟᱢ ᱜᱷᱩᱴᱩ ᱦᱟᱹᱱᱠᱩ ᱨᱩᱛᱷᱤᱭᱟᱹ ᱛᱟᱠᱚᱣᱟᱜ? ᱦᱳᱭ, ᱦᱳᱭ, ᱦᱳᱭ᱾ ᱦᱮᱸ, ᱦᱮᱸ᱾ ᱩᱱᱠᱩ ᱚᱲᱟᱜ ᱥᱩᱨ ᱟᱯᱮ ᱫᱚ? ᱦᱳᱭ, ᱚᱱᱛᱮ ᱨᱮᱜᱮ᱾ ᱦᱮᱸ ᱜᱚ᱾ ᱦᱳᱭ᱾ ᱟᱢ ᱫᱚ ᱪᱮᱫ ᱠᱚᱢ ᱠᱩᱠᱞᱤ ᱡᱚᱝᱟᱜ ᱠᱟᱱᱟ ᱢᱟᱥᱮ? ᱵᱟᱯᱞᱟ ᱵᱷᱟᱸᱰᱟᱱ ᱞᱟᱹᱭᱮᱢ ᱪᱟᱞᱟᱜᱼᱟ, ᱜᱤᱨᱟᱹ ᱞᱟᱹᱭ, ᱥᱮ ᱪᱮᱫ? ᱮ ᱜᱚ, ᱜᱤᱨᱟᱹ ᱱᱟᱹᱭ ᱠᱚᱫᱚ ᱵᱟᱝᱟ, ᱵᱩᱡᱷᱟᱹᱣ᱾ ᱟᱫᱚ ᱪᱮᱫ? ᱟᱫᱚ ᱠᱩᱞᱤ ᱦᱚᱸ ᱟᱫᱚ ᱵᱟᱢ ᱠᱩᱞᱤ ᱧᱚᱜ ᱜᱮᱭᱟ ᱥᱮ ᱟᱫᱚ? ᱟᱢ ᱫᱚ ᱪᱮᱫ ᱠᱷᱟᱹᱛᱤᱨ ᱱᱚᱰᱮᱢ ᱦᱮᱡ ᱟᱠᱟᱱᱟ ᱟᱨ ᱟᱢ ᱪᱮᱫ ᱮᱢ ᱠᱩᱠᱞᱤ ᱠᱟᱱᱟ, ᱢᱟᱥᱮ ᱞᱟᱹᱭ ᱢᱮ? ᱚᱦᱚᱧ ᱠᱩᱞᱤ ᱠᱟᱱᱟ, ᱤᱧ ᱫᱚ ᱵᱟᱝᱟ, ᱤᱧ ᱫᱚ ᱵᱤᱴᱤ ᱛᱤᱧ ᱜᱮ ᱫᱚᱨᱠᱟᱨ, ᱵᱩᱡᱷᱟᱹᱣ ᱠᱮᱜᱼᱟᱢ ᱥᱮ? ᱵᱤᱴᱤ ᱚᱠᱟᱨᱮ ᱴᱷᱤᱠ ᱜᱮᱭᱟ ᱛᱚᱵᱮ᱾ ᱦᱚᱸ᱾ ᱯᱚᱭᱥᱟ ᱦᱮᱱᱟᱜᱼᱟ, ᱚᱱᱟᱧ ᱦᱤᱥᱟᱹᱵ ᱞᱮᱜᱮ᱾ ᱦᱤᱥᱟᱹᱵ ᱛᱟᱭᱚᱢ, ᱤᱱᱟᱹ ᱯᱚᱨᱮ ᱦᱟᱸᱜ ᱟᱹᱵᱤᱱᱤᱡ ᱦᱚᱯᱚᱱ ᱮᱨᱟᱧ ᱨᱤᱞᱤᱡ ᱮᱭᱟ᱾ ᱦᱩᱭᱱᱟ? ᱦᱤᱥᱟᱹᱵ ᱛᱟᱭᱚᱢ? ᱦᱳᱭ, ᱟᱫᱚ ᱥᱮ ᱪᱮᱫ ᱵᱤᱱ ᱞᱟᱹᱭᱮᱜᱼᱟ? ᱵᱟᱝᱟ ᱵᱟᱹᱵᱩ, ᱟᱹᱞᱤᱧ ᱵᱤᱴᱤ ᱜᱮ ᱦᱩᱛᱠᱟᱹᱢ ᱫᱚ ᱮᱢᱟ᱾ ᱦᱤᱥᱟᱹᱵ ᱵᱤᱱ ᱜᱚᱲᱚ ᱟᱹᱞᱤᱧᱟ᱾ ᱵᱟᱝ, ᱦᱤᱥᱟᱹᱵ ᱵᱟᱹᱵᱩ, ᱯᱩᱨᱟᱹ ᱯᱩᱭᱥᱟᱹ, ᱯᱩᱨᱟᱹ ᱯᱩᱭᱥᱟᱹ ᱢᱮᱱᱟᱜᱼᱟ᱾ ᱵᱩᱡᱷᱟᱹᱣ? ᱯᱩᱭᱥᱟᱹ ᱫᱚ, ᱦᱮᱸ, ᱚᱱᱠᱟ ᱠᱷᱟᱱ ᱫᱚ ᱵᱟᱹᱞᱤᱧ ᱞᱟᱹᱭ ᱠᱮᱭᱟ ᱟᱹᱞᱤᱧ ᱫᱚ᱾ 40,000 ᱴᱟᱠᱟ ᱢᱮᱱᱟᱜᱼᱟ᱾ ᱚᱱᱛᱮ ᱜᱮ ᱛᱤᱸᱜᱩ ᱠᱚᱜ ᱵᱤᱱ᱾ ᱦᱚᱸ, ᱦᱚᱸ᱾ ᱱᱚᱰᱮ ᱜᱮ? ᱟᱞᱚᱵᱤᱱ ᱯᱟᱸᱡᱟᱭᱤᱧᱟ᱾ ᱟᱞᱚᱵᱤᱱ ᱯᱟᱸᱡᱟᱭᱤᱧᱟ᱾ ᱱᱚᱰᱮ ᱜᱮ ᱛᱟᱦᱮᱸ ᱠᱚᱜ ᱵᱤᱱ᱾ ᱪᱮᱫ ᱠᱷᱟᱹᱛᱤᱨ ᱢᱟᱥᱮ ᱡᱷᱚᱛᱚ ᱯᱩᱭᱥᱟᱹ ᱫᱚᱢ ᱮᱢᱟ ᱫᱮᱭᱟ? ᱭᱟ, ᱱᱚᱛᱮ ᱢᱟ ᱞᱟᱹᱭ ᱫᱚ ᱦᱟᱱᱮ ᱪᱤᱠᱟᱹᱭᱟ, ᱨᱤᱢᱳᱴ ᱯᱷᱤᱢᱳᱴ ᱠᱚ ᱢᱮᱱᱟᱜ ᱛᱟᱭᱟ ᱟᱡ ᱴᱷᱮᱱ᱾ ᱨᱤᱢᱳᱴ ᱯᱷᱤᱢᱳᱴ ᱠᱚ ᱢᱮᱱᱟᱜ ᱛᱟᱭᱟ᱾ ᱱᱤᱛᱚᱜ ᱡᱩᱫᱤ ᱵᱤᱴᱤ ᱵᱟᱭ ᱟᱲᱟᱜ ᱮᱭᱟ, ᱪᱮᱫ ᱞᱟᱝ ᱪᱤᱠᱟᱹᱭᱟ ᱢᱟᱥᱮ ᱞᱟᱹᱭ ᱢᱮ? ᱜᱚᱴᱟ ᱯᱟᱠᱟᱲ ᱛᱮᱜᱮ ᱡᱟᱞᱟ ᱪᱟᱵᱟᱭᱮᱱᱟ ᱢᱟᱥᱮ᱾ ᱤᱧ ᱫᱚ ᱵᱤᱴᱤ ᱛᱤᱧ ᱜᱮ ᱫᱚᱨᱠᱟᱨ, ᱵᱩᱡᱷᱟᱹᱣ᱾ ᱱᱚᱛᱮ ᱞᱟᱹᱭᱮᱜᱼᱟ ᱨᱤᱢᱳᱴ, ᱤᱧ ᱴᱷᱮᱱ ᱨᱤᱢᱳᱴ ᱢᱮᱱᱟᱜᱼᱟ᱾ ᱨᱤᱢᱳᱴ ᱢᱮᱱᱟᱜᱼᱟ, ᱤᱭᱟᱹ ᱢᱮᱱᱟᱜᱼᱟ, ᱯᱩᱭᱥᱟᱹ ᱢᱟ ᱤᱫᱤᱭᱟᱢ ᱛᱮ ᱪᱟᱞᱟᱣᱮᱱᱟ᱾ ᱡᱩᱫᱤ ᱜᱤᱫᱽᱨᱟᱹ ᱵᱟᱭ ᱟᱲᱟᱜ ᱮᱭᱟ, ᱱᱤᱛᱚᱜ ᱪᱮᱫ ᱞᱟᱝ ᱪᱤᱠᱟᱹᱭᱟ? ᱟᱢ ᱜᱮ ᱞᱟᱹᱭ ᱢᱮ ᱥᱮ, ᱩᱱᱟᱹᱜ ᱰᱷᱮᱨ ᱯᱩᱭᱥᱟᱹᱢ ᱮᱢᱟ ᱫᱮᱭᱟ, ᱦᱚᱛᱚ ᱠᱚᱢ ᱮᱢᱟ ᱫᱮᱭᱟ᱾ ᱮ ᱪᱚᱴ ᱪᱟᱸᱫᱚ᱾ ᱟᱢ ᱫᱚ ᱤᱭᱟᱹ ᱠᱚᱢ ᱠᱩᱠᱞᱤ ᱡᱚᱝᱟᱜ ᱠᱟᱱᱟ, ᱚᱲᱟᱜ ᱠᱚ ᱫᱩᱣᱟᱹᱨ ᱠᱚ ᱪᱮᱫ ᱵᱟᱝ ᱫᱚ ᱜᱤᱨᱟᱹ ᱪᱚᱢ ᱪᱮᱫ ᱠᱚᱪᱚᱢ ᱞᱟᱹᱭ ᱤᱫᱤᱭᱟ᱾ ᱮ ᱜᱚ, ᱵᱟᱝᱟ, ᱩᱱᱤ ᱨᱩᱛᱷᱤᱭᱟᱹ ᱵᱟᱝᱟ, ᱨᱩᱛᱷᱤᱭᱟᱹ ᱫᱚ ᱩᱱᱤ ᱜᱚᱲᱚᱢ ᱠᱚᱲᱟ ᱛᱟᱞᱟᱝ ᱫᱚ ᱦᱩᱭᱩᱜ ᱫᱚ᱾ ᱡᱟᱱᱛᱤᱜ ᱠᱟᱱᱟᱭ᱾ ᱩᱱᱠᱩ ᱫᱚ ᱡᱟᱦᱟᱸᱭᱟᱜ ᱜᱮᱠᱚ ᱧᱩᱛᱩᱢᱟᱜᱼᱟ᱾ ᱟᱫᱚ ᱟᱪᱪᱷᱟ, ᱠᱟᱫᱟᱢ ᱜᱷᱩᱴᱩ ᱩᱱᱤ ᱨᱩᱛᱷᱤᱭᱟᱹ ᱛᱟᱠᱚ ᱚᱲᱟᱜ ᱢᱟ, ᱠᱟᱫᱟᱢ ᱜᱷᱩᱴᱩ ᱨᱩᱛᱷᱤᱭᱟᱹ ᱛᱟᱠᱚ ᱚᱲᱟᱜ ᱢᱟ ᱚᱸᱰᱮ ᱜᱮ, ᱚᱱᱟ ᱠᱷᱟᱹᱛᱤᱨ᱾ ᱟᱢ ᱫᱚ ᱚᱠᱚᱭ ᱥᱚᱨᱠᱟᱨ ᱪᱟᱹᱠᱨᱤ ᱫᱚ ᱮᱢᱟᱜ ᱢᱮ ᱛᱟᱦᱮᱸ ᱢᱟᱥᱮ ᱞᱟᱹᱭ ᱢᱮ? ᱪᱮᱫ ᱛᱮᱦᱚᱸ ᱵᱟᱝ ᱚᱲᱟᱜ ᱟᱢᱟ᱾ ᱢᱤᱫᱴᱟᱝ ᱠᱚ ᱢᱮᱛᱟᱭᱟ ᱦᱟᱱᱟ ᱠᱟᱛᱷᱟ, ᱱᱚᱣᱟ ᱠᱟᱛᱷᱟ᱾ ᱢᱤᱫᱴᱟᱝ ᱠᱟᱹᱢᱤ ᱨᱮ ᱦᱮᱡ ᱠᱚᱛᱮ 50 ᱴᱟᱠᱟ᱾ ᱪᱮᱫ? ᱪᱮᱫ? ᱳ, ᱥᱟᱰᱮ ᱠᱟᱱᱟ ᱚᱠᱟᱨᱮ? ᱦᱮᱸ, ᱪᱮᱫ ᱥᱟᱰᱮ ᱠᱟᱱᱟ? ᱳ, ᱦᱚᱲᱟᱜ ᱵᱤᱴᱤ ᱟᱲᱟᱝ ᱞᱮᱠᱟ ᱜᱤᱧ ᱟᱸᱡᱚᱢᱮᱜᱼᱟ᱾ ᱚᱠᱚᱭ ᱛᱟᱨᱮ ᱩᱸ ᱠᱟᱱᱟ? ᱪᱚᱞᱚ ᱯᱟᱞᱮ ᱵᱤᱴᱤ ᱠᱟᱱ ᱜᱮᱭᱟ᱾ ᱪᱚᱞᱚ᱾ ᱪᱚᱞᱚ᱾ ᱮ ᱜᱚ᱾ ᱜᱤᱫᱽᱨᱟᱹ ᱛᱤᱧ ᱠᱚ ᱪᱤᱠᱟᱹ ᱠᱮᱫᱮᱭᱟ? ᱵᱤᱴᱤ ᱢᱟᱥᱮ᱾ ᱪᱚᱞᱚ, ᱪᱚᱞᱚ, ᱪᱚᱞᱚ᱾ ᱪᱚᱞᱚ᱾ ᱱᱚᱰᱮ, ᱱᱚᱰᱮ, ᱱᱚᱰᱮ ᱢᱟᱢᱟ᱾ ᱮ ᱵᱤᱴᱤ, ᱵᱤᱴᱤ᱾ ᱮ ᱱᱟ, ᱚᱠᱟ ᱨᱮᱠᱚ ᱥᱟᱢᱵᱟᱣ ᱠᱟᱫᱮᱭᱟ? ᱪᱚᱞᱚ, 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 ᱚᱰᱚᱠᱚᱜ ᱢᱮ, ᱚᱰᱚᱠᱚᱜ ᱢᱮ᱾ ᱢᱟᱥᱮ᱾ ᱮ ᱱᱟ, ᱥᱟᱦᱮᱫ ᱦᱚᱸ ᱵᱟᱠᱚ ᱥᱟᱵ ᱦᱚᱪᱚᱣᱟᱭ ᱠᱟᱱ ᱛᱤᱧᱟ᱾ ᱢᱟ, ᱢᱟ, ᱜᱚ, ᱢᱟ, ᱵᱤᱴᱤ, ᱨᱟᱜ ᱛᱟᱲᱮ ᱢᱮᱥᱮ᱾ ᱩᱱᱟᱹᱜ ᱡᱳᱨ ᱜᱮᱠᱚ ᱛᱚᱞ ᱟᱠᱟᱫ ᱫᱚ, ᱱᱚᱰᱮ ᱨᱟᱜ ᱦᱚᱸ ᱵᱟᱝ ᱜᱟᱱᱚᱜ ᱠᱟᱱᱟ᱾ ᱮ ᱵᱤᱴᱤ, ᱱᱚᱣᱟ ᱢᱩᱥᱟᱹᱨ ᱨᱮᱱᱟᱜ ᱛᱚᱞ ᱦᱚᱸ ᱵᱟᱢ ᱨᱟᱲᱟ ᱫᱟᱲᱮᱭᱟᱜ ᱠᱟᱱᱟ᱾ ᱦᱳᱭ᱾ ᱮ ᱵᱟ, ᱱᱚᱣᱟ ᱛᱤ ᱟᱨ ᱡᱟᱸᱜᱟ ᱫᱚ ᱢᱤᱫ ᱨᱮ ᱛᱚᱞ ᱮᱥᱮᱫ ᱞᱮᱫ ᱛᱤᱧᱟ᱾ ᱱᱚᱣᱟ ᱨᱟᱲᱟ ᱨᱟᱲᱟ ᱛᱮᱜᱮ ᱛᱚᱧ ᱛᱷᱟᱠᱟᱣ ᱪᱟᱵᱟᱭᱮᱱ ᱛᱮ ᱱᱚᱣᱟ ᱢᱩᱥᱮᱨ ᱫᱚ ᱵᱟᱹᱧ ᱚᱪᱚᱜ ᱫᱟᱲᱮᱭᱟᱫᱟ᱾ ᱩᱱ ᱨᱮᱜᱮᱧ ᱦᱟᱱᱟ ᱯᱩᱨᱤᱜ ᱠᱟᱱ ᱛᱟᱦᱮᱱ᱾ ᱟᱫᱚ ᱚᱱᱟ ᱜᱮ ᱢᱟ ᱢᱮᱱ ᱡᱤᱱᱤᱥ ᱢᱟ, ᱥᱟᱦᱮᱫ ᱡᱩᱫᱤ ᱵᱟᱢ ᱦᱟᱛᱟᱣ ᱫᱟᱲᱮᱭᱟᱜᱼᱟ, ᱵᱟᱢ ᱜᱩᱡᱩᱜᱼᱟ᱾ ᱡᱟᱸᱜᱟ ᱨᱮᱱᱟᱜ ᱫᱚᱢ ᱨᱟᱲᱟ ᱠᱮᱫ, ᱛᱤ ᱨᱮᱱᱟᱜ ᱮᱢ ᱨᱟᱲᱟ ᱠᱮᱫ, ᱢᱩᱥᱮᱨ ᱨᱮᱱᱟᱜ ᱫᱚ ᱵᱟᱢ ᱨᱟᱲᱟ ᱫᱟᱲᱮᱭᱟᱜ ᱠᱟᱱᱟ᱾ ᱮ ᱜᱚ, ᱪᱮᱫ? ᱢᱟᱥᱮ, ᱤᱧ ᱢᱟ ᱵᱤᱴᱤ ᱠᱷᱟᱹᱛᱤᱨ ᱛᱮ ᱤᱧᱟᱜ ᱥᱟᱦᱮᱫ ᱫᱚ ᱵᱚᱱᱫ ᱩᱛᱟᱹᱨᱚᱜ ᱠᱟᱱ ᱛᱟᱦᱮᱸᱫ᱾ ᱟᱫᱚ ᱵᱟᱝ ᱵᱚᱱᱫᱚᱜᱼᱟ? ᱤᱧᱟᱜ ᱛᱚ ᱵᱚᱱᱫ ᱪᱟᱵᱟ ᱞᱮᱱ ᱛᱤᱧᱟ᱾ ᱛᱤᱱᱟᱹᱜ ᱠᱚᱥᱴᱚ ᱛᱤᱧ ᱟᱹᱜᱩ ᱨᱩᱣᱟᱹᱲ ᱟᱠᱟᱫ᱾ ᱵᱷᱟᱹᱜᱤ ᱵᱤᱱ ᱚᱪᱚᱜ ᱠᱮᱜᱼᱟ, ᱟᱨ ᱵᱟᱝᱠᱷᱟᱱ ᱫᱚ᱾ ᱱᱩᱠᱩ ᱡᱟᱞᱪᱟᱴᱟ ᱰᱟᱠᱟᱛ ᱫᱚ ᱚᱠᱟ ᱠᱚᱨᱮ ᱠᱚ ᱛᱟᱦᱮᱱᱟ ᱢᱟᱥᱮ? ᱦᱮᱸ? ᱚᱠᱟ ᱠᱚᱨᱮ ᱪᱚ ᱩᱱᱤ ᱢᱚᱨᱚᱱ ᱠᱤᱱ ᱧᱟᱢ ᱛᱮᱜᱮ ᱧᱟᱢᱮ ᱢᱟ᱾ ᱡᱩᱫᱤ ᱱᱟᱜ ᱵᱟᱹᱧ ᱮᱢ ᱠᱟᱣᱫᱮ ᱵᱟᱨ ᱯᱮ ᱡᱚᱠᱷᱟᱱ ᱦᱟᱸᱜ᱾ ᱢᱟ ᱟᱭᱟᱧ ᱤᱧ ᱫᱚ ᱦᱩᱛᱠᱟᱹᱢ᱾ ᱢᱟ ᱟᱭᱟᱧ ᱦᱩᱛᱠᱟᱹᱢ ᱤᱧ ᱫᱚ᱾ ᱠᱷᱟᱹᱞᱤ ᱵᱤᱴᱤ ᱠᱷᱟᱹᱞᱤ ᱦᱟᱸᱰᱮ ᱴᱷᱩᱭᱟ ᱢᱮᱱᱫᱟ ᱨᱤᱢᱳᱴ ᱯᱷᱤᱢᱳᱴ ᱠᱟᱛᱷᱟ ᱞᱟᱹᱭ ᱠᱮᱭᱟ ᱥᱮ᱾ ᱦᱳᱭ᱾ ᱵᱟᱠᱷᱟᱱ ᱤᱧ ᱫᱚᱧ ᱢᱟ ᱟᱭᱟ ᱦᱩᱛᱠᱟᱹᱢ᱾ ᱦᱳᱭ, ᱠᱟᱹᱯᱤ ᱢᱟ ᱥᱟᱵ ᱠᱟᱛᱮᱢ ᱦᱮᱡ ᱞᱮᱱᱟ ᱥᱮ᱾ ᱢᱟ ᱜᱚᱫ ᱠᱟᱭᱟᱭ᱾ ᱟᱨ ᱛᱤᱱᱟᱹᱜ ᱪᱮᱦᱨᱟ ᱯᱮᱲᱟ ᱞᱮᱠᱟᱭ ᱨᱚᱲᱟᱭ ᱠᱟᱱᱟ᱾ ᱮ ᱵᱤᱴᱤ, ᱟᱫᱚ ᱦᱟᱱᱟ ᱠᱟᱫᱟᱢ ᱜᱷᱩᱴᱩᱭ ᱞᱟᱹᱭᱮᱜᱼᱟ, ᱵᱩᱡᱷᱟᱹᱣ? ᱠᱟᱫᱟᱢ ᱜᱷᱩᱴᱩᱭ ᱞᱟᱹᱭᱮᱜᱼᱟ, ᱟᱫᱚᱧ ᱢᱮᱛᱟᱭ ᱠᱟᱱᱟ, ᱩᱱᱠᱩ ᱨᱩᱛᱷᱤᱭᱟᱹ ᱛᱟᱠᱚ ᱚᱲᱟᱜ ᱥᱩᱨ᱾ ᱟᱫᱚ ᱢᱮᱱᱟ, ᱦᱳᱭ᱾ ᱦᱮᱸ ᱵᱟ, ᱟᱫᱚᱢ ᱯᱮᱲᱟᱜ ᱜᱮᱛᱮ ᱩᱱᱠᱩ ᱥᱟᱞᱟᱜ ᱫᱚ? ᱮᱭᱳ, ᱯᱮᱲᱟ ᱠᱚᱫᱚ ᱵᱟᱝᱟ ᱵᱤᱴᱤ, ᱵᱩᱡᱷᱟᱹᱣ? ᱩᱱᱤ ᱨᱩᱛᱷᱤᱭᱟᱹ ᱫᱚᱧ ᱪᱤᱱᱦᱟᱹᱣ ᱠᱟᱫᱮ ᱫᱚ, ᱩᱱᱤ ᱫᱚ ᱜᱚᱲᱚᱢ ᱠᱚᱲᱟ ᱦᱩᱭᱩᱜ ᱛᱤᱧ ᱮ ᱵᱟ, ᱫᱚ᱾ ᱩᱱᱤ ᱠᱩᱢᱵᱽᱲᱩ ᱢᱟ ᱱᱤᱱ ᱢᱟᱨᱟᱝ, ᱟᱢ ᱢᱟ ᱦᱟᱱᱮ᱾ ᱦᱮᱸ, ᱩᱱᱤ ᱵᱟᱢ ᱫᱟᱲᱮᱭᱟᱫᱮᱭᱟ? ᱵᱤᱴᱤ, ᱚᱱᱟ ᱠᱟᱛᱷᱟ ᱫᱚ ᱵᱟᱫ ᱠᱟᱜ ᱵᱤᱱ᱾ ᱟᱪᱪᱷᱟ, ᱠᱩᱢᱵᱽᱲᱩ ᱚᱠᱚᱭ ᱠᱟᱱ ᱛᱟᱦᱮᱸᱫ? ᱠᱩᱢᱵᱽᱲᱩ ᱪᱮᱫ ᱤᱧ ᱞᱟᱹᱭᱟᱵᱤᱱᱟ? ᱚᱠᱟ ᱨᱤᱱᱤᱡ ᱠᱟᱱᱟᱭ? ᱚᱠᱟᱨᱮ ᱛᱟᱭ ᱚᱲᱟᱜ? ᱚᱠᱟᱨᱮ ᱛᱟᱭ ᱫᱩᱣᱟᱹᱨ? ᱪᱮᱫ ᱦᱚᱸ ᱵᱟᱭ ᱞᱟᱹᱭ ᱠᱟᱜ ᱢᱮ᱾ ᱦᱳᱭ, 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 ᱦᱳᱭ᱾ ᱦᱟᱯᱮ, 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 ᱟᱹᱵᱤᱱ ᱛᱷᱤᱨ ᱞᱮᱱ ᱵᱤᱱ, ᱡᱚᱛᱚ ᱠᱟᱛᱷᱟᱧ ᱞᱟᱹᱭ ᱟᱹᱵᱤᱱ ᱠᱟᱱᱟ᱾ ᱦᱳᱭ, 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 ᱟᱸᱡᱚᱢ ᱵᱤᱱ᱾ ᱤᱧ ᱯᱩᱨᱟᱹ ᱛᱷᱤᱨ ᱟᱠᱟᱱᱟ᱾ ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱩᱱᱤ ᱫᱚ ᱦᱩᱭᱩᱜ ᱠᱟᱱᱟ ᱱᱚᱣᱟ ᱠᱷᱟᱹᱛᱤᱨᱤᱧ ᱡᱟᱱᱟᱢ ᱞᱮᱫ ᱢᱮᱭᱟ᱾ ᱵᱟ᱾ ᱤᱱᱟ᱾ ᱪᱤᱞᱤ ᱠᱚᱲᱟ ᱜᱤᱫᱽᱨᱟᱹ ᱠᱟᱱᱟᱢ ᱟᱢ ᱫᱚ, ᱢᱟᱥᱮ? ᱵᱟ, ᱪᱮᱫ ᱠᱷᱟᱹᱛᱤᱨ ᱟᱢ ᱫᱚᱧ ᱡᱟᱱᱟᱢ ᱞᱮᱫ ᱢᱮᱭᱟ? ᱚᱲᱟᱜ ᱨᱤᱱᱤᱡ ᱦᱚᱲ ᱦᱩᱭ ᱠᱟᱛᱮ ᱚᱲᱟᱜ ᱨᱮᱱᱟᱜ ᱤᱫᱤ ᱠᱟᱛᱮ ᱜᱮᱢ ᱵᱟᱹᱭᱨᱤᱢ ᱥᱟᱡᱟᱣ ᱮᱱᱟ? ᱚᱲᱟᱜ ᱨᱮᱦᱚᱸ ᱵᱟᱭ ᱮᱱᱟᱧ ᱠᱩᱞᱤᱭᱮ ᱠᱟᱱᱟ, ᱢᱮᱛᱟᱭ ᱠᱟᱹᱱᱟᱹᱧ, "ᱮ ᱵᱟᱹᱵᱩ, ᱪᱮᱫ ᱠᱚ ᱜᱷᱚᱴᱚᱱᱟ ᱜᱷᱚᱴᱟᱣ ᱠᱟᱱᱟ ᱟᱯᱮ ᱥᱮᱫ ᱨᱮ?" ᱦᱮᱸ᱾ ᱞᱟᱹᱭᱟ, "ᱵᱟᱝᱟ, ᱤᱧ ᱫᱚ ᱵᱟᱹᱧ ᱵᱟᱲᱟᱭᱟ ᱪᱮᱫ ᱦᱚᱸ᱾" ᱟᱫᱚ ᱪᱮᱫᱟᱜ ᱮ ᱞᱟᱹᱭᱟ? ᱱᱤᱡᱮ ᱜᱮ ᱢᱟ ᱠᱩᱢᱵᱽᱲᱩ ᱫᱚ᱾ ᱤᱧ ᱯᱟᱞᱮ ᱢᱮᱛᱟᱫᱤᱧᱟ, "ᱚᱲᱟᱜ ᱨᱮ ᱟᱞᱚᱢ ᱞᱟᱹᱭ ᱠᱟᱹᱧᱟ, ᱵᱟᱠᱷᱟᱱ ᱵᱤᱴᱤ ᱟᱭᱳ᱾ ᱩᱛᱟᱹᱨᱤᱧᱟ᱾" ᱢᱟᱥᱮ ᱱᱤᱛᱚᱜ ᱟᱨ ᱢᱩᱪᱟᱹᱫ ᱨᱮ ᱫᱟᱞᱮᱢ ᱡᱚᱢ ᱠᱮᱫ ᱵᱤᱴᱤ, ᱦᱟᱯᱮ ᱛᱷᱤᱨᱚᱜ ᱢᱮ᱾ ᱢᱟᱥᱮ ᱟᱢ ᱫᱚ ᱪᱮᱫ ᱡᱚᱢ ᱠᱟᱛᱮᱢ ᱡᱚᱱᱢᱚ ᱟᱠᱟᱫᱮ? ᱤᱧ ᱫᱚ ᱪᱮᱫ ᱡᱚᱱᱢᱚ ᱠᱟᱛᱮᱧ ᱡᱚᱱᱢᱚ ᱟᱠᱟᱫᱮ? ᱦᱮᱸ? ᱪᱤᱞᱤ ᱛᱮ ᱠᱟᱱᱟ ᱱᱩᱭ ᱫᱚ, ᱦᱮᱸ? ᱵᱟᱹᱵᱩ᱾ ᱤᱧᱟᱜ ᱜᱮ ᱡᱚᱛᱚ ᱫᱚ, ᱤᱧᱟᱜ ᱜᱮ ᱡᱚᱛᱚ ᱫᱚ᱾ ᱦᱟᱯᱮ! ᱟᱢ ᱡᱟᱦᱟᱱᱟᱜ ᱮᱢ ᱠᱟᱹᱢᱤᱭᱟ, ᱤᱧᱟᱜ ᱜᱮ ᱡᱚᱛᱚ ᱫᱚ᱾ ᱵᱟ, ᱦᱟᱯᱮ ᱛᱷᱤᱨ᱾ ᱟᱢ ᱧᱮᱞᱮ ᱠᱟᱱᱟ ᱚᱠᱟ ᱞᱮᱠᱟ ᱫᱟᱹᱲᱤ ᱠᱟᱱᱟ ᱠᱚ᱾ ᱛᱷᱤᱨ ᱞᱮᱱ᱾ ᱦᱚᱸ, ᱛᱷᱤᱨ ᱠᱟᱱᱟ ᱞᱮᱭᱟ᱾ ᱤᱧ ᱡᱚᱱᱢᱚ ᱟᱠᱟᱫ ᱢᱮ ᱫᱚ ᱚᱱᱟ ᱜᱮᱛᱤᱧ ᱫᱚᱥ᱾ ᱠᱷᱟᱹᱞᱤ ᱫᱟᱞ ᱢᱚᱱ ᱤᱪᱷᱟᱹ ᱫᱟᱞ, ᱟᱢ ᱢᱤᱫ ᱞᱤᱢᱵᱩ ᱨᱮ ᱟᱢᱮᱢ ᱜᱚᱡ᱾ ᱪᱮᱫ ᱟᱢ ᱚᱱᱛᱮ ᱟᱞᱚᱢ ᱩᱫᱩᱜᱟ, ᱢᱮᱛᱟᱢ ᱠᱟᱹᱱᱟᱹᱧ᱾ ᱵᱟᱹᱵᱩ, ᱭᱟ, ᱟᱢ ᱫᱚ ᱤᱧ ᱡᱮ ᱚᱱᱮ 5 ᱫᱤᱱ ᱞᱟᱦᱟᱨᱮ ᱤᱧ ᱡᱮ ᱢᱳᱵᱟᱭᱤᱞ ᱯᱷᱳᱱᱤᱧ ᱠᱚᱭ ᱠᱮᱫ ᱢᱮᱭᱟ, ᱫᱚᱨᱠᱟᱨ, ᱤᱧ ᱵᱚᱭᱚᱥ ᱜᱤᱫᱽᱨᱟᱹ ᱡᱚᱛᱚ ᱢᱳᱵᱟᱭᱤᱞ ᱯᱷᱳᱱ ᱡᱮ ᱡᱟᱦᱟᱨ ᱢᱮᱱᱟᱜ ᱛᱟᱠᱚᱣᱟ᱾ ᱦᱮᱸ᱾ ᱟᱢᱮᱢ ᱜᱟᱹᱰᱤ ᱢᱚᱴᱚᱨ ᱠᱟᱣᱱᱟ᱾ ᱚᱠᱚᱭ ᱠᱷᱟᱹᱛᱤᱨ? ᱤᱧ ᱜᱮ ᱦᱟᱸᱜ ᱤᱧ ᱡᱚᱢ᱾ ᱴᱟᱠᱟ ᱯᱩᱭᱥᱟᱹ ᱤᱧ ᱜᱤᱧ ᱡᱚᱢᱟ ᱥᱮ ᱢᱤᱫᱴᱮᱱ ᱜᱤᱧ ᱦᱚᱯᱚᱱ? ᱦᱳᱭ, ᱦᱳᱭ, ᱦᱳᱭ᱾ ᱟᱫᱚ ᱱᱚᱰᱮ ᱟᱢ ᱢᱳᱵᱟᱭᱤᱞ ᱯᱷᱳᱱ ᱠᱚ ᱠᱚᱭ ᱵᱤᱫᱟᱹᱞᱮᱢ ᱞᱟᱹᱭᱮᱜᱼᱟ, ᱠᱷᱟᱹᱴᱩᱣᱟᱹ ᱠᱟᱛᱮ ᱠᱤᱨᱤᱧ ᱡᱚᱝᱟᱜ ᱢᱮ᱾ ᱱᱳᱠᱤᱭᱟ ᱢᱳᱵᱟᱭᱤᱞ ᱪᱮᱫ ᱦᱚᱸ ᱢᱟᱥᱮ, ᱪᱮᱫ ᱦᱚᱸ ᱵᱟᱭ ᱠᱟᱹᱢᱤᱭᱟ᱾ ᱡᱚᱢ ᱟᱨ ᱫᱟᱬᱟᱱ, ᱡᱚᱢ ᱟᱨ ᱫᱟᱬᱟᱱ᱾ ᱦᱳᱭ, ᱟᱢ ᱫᱚ ᱠᱷᱟᱹᱞᱤ ᱡᱚᱢ ᱟᱨ ᱫᱟᱬᱟᱱ᱾ ᱱᱚᱣᱟ ᱫᱚ, ᱱᱚᱜᱼᱚᱭ ᱡᱮ ᱤᱧ ᱠᱟᱹᱢᱤ ᱠᱟᱛᱮ, ᱟᱨ ᱢᱳᱵᱟᱭᱤᱞ ᱮ ᱠᱷᱚᱡᱚᱜ ᱠᱟᱱᱟ᱾ ᱦᱟᱯᱮ, ᱱᱚᱣᱟ ᱠᱷᱟᱹᱴᱩᱣᱟᱹ ᱠᱟᱱᱟ ᱥᱮ ᱵᱟᱝ? ᱱᱚᱜᱼᱚᱭ ᱡᱮ ᱱᱩᱭ ᱠᱤᱰᱱᱟᱯ ᱠᱟᱛᱮ ᱤᱧ ᱠᱚᱭ ᱠᱮᱫ ᱯᱮᱭᱟ, ᱢᱤᱫᱴᱮᱱ ᱯᱚᱨᱤᱥᱨᱚᱢ ᱠᱟᱛᱮ ᱤᱧ ᱤᱱᱠᱟᱢ ᱠᱮᱫᱼᱟ᱾ ᱦᱚᱸ, ᱟᱹᱰᱤ ᱢᱟᱨᱟᱝ ᱮᱢ ᱠᱟᱹᱢᱤ ᱠᱟᱜᱼᱟ, ᱟᱹᱰᱤ ᱢᱟᱨᱟᱝ᱾ ᱢᱟᱱᱟᱣ ᱦᱩᱭᱩᱜᱼᱟ ᱠᱟᱹᱢᱤ᱾ ᱵᱟᱹᱵᱩ᱾ ᱦᱳᱭ᱾ ᱚᱱᱟ ᱫᱚ ᱡᱩᱫᱤᱢ ᱜᱚᱡ ᱠᱟᱭᱟ ᱦᱩᱱᱟᱹᱝ᱾ ᱦᱳᱭ᱾ ᱚᱱᱟ ᱫᱚ ᱪᱷᱩᱨᱤ ᱠᱚᱢ ᱫᱮᱠᱷᱟᱣᱟᱭ ᱠᱟᱱ ᱛᱟᱦᱞᱮ᱾ ᱚᱱᱟ ᱫᱚ ᱠᱟᱹᱢᱤ ᱵᱤᱫᱟᱹᱞ ᱨᱮ ᱡᱟᱦᱟᱸ ᱦᱩᱭᱩᱜᱼᱟ, ᱚᱱᱟ ᱟᱹᱰᱤ ᱵᱮᱥᱮᱢ ᱠᱟᱹᱢᱤ ᱠᱮᱫ ᱵᱟᱹᱵᱩ, ᱧᱩᱛᱩᱢ ᱭᱟᱢ ᱫᱚᱦᱚᱭ ᱛᱤᱧᱟ᱾ ᱧᱮᱞᱟᱢ ᱦᱟᱸᱜ᱾ ᱮᱢᱟᱭ ᱢᱮ, ᱮᱢᱟᱭ ᱢᱮ ᱢᱤᱫ ᱡᱮᱠᱷᱟ᱾ ᱢᱤᱫ ᱡᱮᱠᱷᱟ ᱮᱢ ᱩᱛᱟᱹᱨᱟᱭ ᱢᱮ, ᱛᱚᱵᱮ ᱡᱮ ᱠᱤ ᱚᱱᱟ ᱟᱹᱠᱤᱞ ᱵᱚᱞᱚ ᱟᱭᱟ ᱵᱚᱦᱚᱜ᱾ ᱟᱢ ᱦᱟᱛᱚᱢ ᱵᱩᱰᱷᱤ ᱫᱚ ᱧᱮᱞ, ᱧᱮᱞ, ᱦᱟᱛᱚᱢ ᱥᱟᱞᱟᱜ ᱞᱟᱜᱟᱜ ᱠᱟᱱᱟ᱾ ᱟᱢ ᱦᱟᱛᱚᱢ ᱵᱩᱰᱷᱤ ᱫᱚ ᱤᱱ ᱦᱤᱞᱳᱜ ᱜᱮ ᱡᱩᱫᱤ ᱚᱱᱟ ᱦᱚᱨ ᱨᱮᱜᱮ ᱡᱩᱫᱤ ᱞᱤᱢᱵᱩᱢ ᱜᱚᱡ ᱠᱮᱫᱟ, ᱛᱚᱵᱮᱢ ᱵᱟᱛᱟᱣ ᱠᱮᱭᱟ᱾ ᱯᱩᱭᱥᱟᱹ ᱵᱟᱝ ᱥᱮᱴᱮᱨ ᱠᱚᱜᱼᱟ᱾ ᱟᱢ ᱦᱚᱸ ᱡᱩᱫᱤ ᱤᱱᱟᱹ ᱦᱤᱞᱳᱜ ᱨᱮᱜᱮ ᱞᱤᱢᱵᱩ ᱜᱚᱡ ᱠᱮᱫᱟ, ᱱᱤᱱ ᱫᱷᱟᱹᱵᱤᱡ ᱫᱚ ᱵᱟᱝ ᱚᱠᱟ ᱦᱤᱞᱳᱜ? ᱟᱢ ᱡᱚᱢ ᱚᱠᱟ ᱦᱤᱞᱳᱜ ᱡᱟᱱᱟᱢ ᱮᱱᱟ? ᱞᱤᱢᱵᱩ ᱠᱟᱛᱷᱟ ᱧᱮᱞᱟᱢ ᱦᱟᱸᱜ᱾ ᱡᱟᱱᱟᱢ ᱦᱤᱞᱳᱜ ᱫᱚ ᱪᱤᱠᱟᱹᱛᱮᱢ ᱞᱤᱢᱩᱫ ᱜᱚᱡᱟ? ᱤᱧ ᱫᱚ ᱵᱮᱠᱮᱞ ᱵᱮᱠᱮᱞᱤᱧ ᱛᱟᱦᱮᱸ ᱠᱟᱱᱟ᱾ ᱭᱟ, ᱚᱱᱟ ᱵᱮᱠᱮᱞ ᱵᱮᱠᱮᱞ ᱡᱚᱠᱷᱟ ᱜᱮ ᱱᱚᱝᱠᱟ ᱢᱮᱱᱛᱮ ᱡᱩᱫᱤ ᱵᱟᱲᱟᱭ ᱞᱮᱠᱷᱟᱱ ᱢᱟᱲᱟᱝ ᱨᱮ ᱠᱩᱠᱢᱩ ᱴᱷᱤᱠᱟᱹ ᱞᱮᱠᱷᱟᱱ ᱚᱱᱟ ᱨᱮᱜᱮ ᱞᱤᱢᱵᱩᱫ ᱜᱚᱡ ᱠᱮᱢᱟ᱾ ᱦᱮᱸ? ᱱᱩᱱᱟᱹᱜ ᱠᱟᱛᱷᱟ ᱟᱸᱡᱚᱢ ᱵᱟᱝ ᱦᱩᱭ ᱠᱮᱭᱟ᱾ ᱪᱮᱫ ᱡᱚᱢ ᱠᱟᱛᱮ ᱦᱚᱯᱚᱱᱮᱢ ᱡᱟᱱᱟᱢ ᱞᱮᱫᱮᱭᱟ? ᱚᱱᱟ ᱪᱮᱫ ᱠᱷᱟᱹᱛᱤᱨ ᱱᱚᱝᱠᱟᱱ ᱦᱚᱯᱚᱱᱮᱢ ᱡᱟᱱᱟᱢ ᱠᱮᱫᱮᱭᱟ? ᱤᱧ ᱫᱚ ᱪᱮᱫ ᱡᱟᱱᱟᱢ ᱠᱟᱛᱮ ᱩᱱᱟᱹᱜ ᱢᱟᱨᱟᱝ ᱵᱚᱦᱚᱜ ᱤᱧ ᱡᱚᱢ ᱟᱠᱟᱫᱼᱟ ᱥᱮ ᱪᱮᱫ? ᱩᱱᱟᱹᱜ ᱢᱟᱨᱟᱝ ᱵᱷᱩᱞ ᱠᱟᱛᱮ ᱛᱤᱱᱟᱹᱜ ᱪᱮᱦᱨᱟ, ᱚ, ᱚ᱾ ᱵᱚᱫᱱᱟᱢ ᱪᱟᱵᱟ ᱠᱤᱫᱤᱧᱟᱢ ᱭᱟ, ᱦᱮᱸ? ᱟᱹᱰᱤ ᱵᱷᱚᱫᱨᱚ᱾ ᱦᱚᱯᱚᱱ ᱯᱷᱳᱱ ᱢᱮᱱᱟᱜ ᱛᱟᱢ ᱫᱚ, ᱚᱱᱟ ᱛᱮᱫᱚ ᱨᱚᱯᱚᱲ ᱫᱚ ᱵᱟᱝ ᱜᱟᱱᱚᱜ ᱠᱟᱱᱟ᱾ ᱱᱳᱠᱤᱭᱟ ᱯᱷᱳᱱ ᱢᱮᱱᱟᱜ᱾ ᱵᱚᱫᱱᱟᱢ ᱮᱱᱟᱹᱧ ᱟᱢ ᱠᱷᱟᱹᱛᱤᱨ᱾ ᱤᱧ ᱠᱷᱟᱹᱛᱤᱨ ᱵᱟ? ᱟᱫᱚ? ᱩᱱᱤ ᱫᱚ ᱪᱮᱫ ᱮ ᱪᱤᱠᱟᱹ? ᱩᱱᱤ ᱫᱚ ᱪᱤᱠᱟᱹ ᱠᱮᱫ ᱢᱮᱭᱟ? ᱱᱩᱭ ᱞᱟᱹᱭ ᱠᱮᱜᱼᱟᱭ ᱥᱮ? ᱱᱩᱭ ᱞᱟᱹᱭ ᱠᱮᱫ ᱠᱷᱟᱹᱛᱤᱨ ᱛᱮᱦᱮᱧ ᱤᱧᱤᱧ ᱵᱚᱫᱱᱟᱢ ᱮᱱᱟ᱾ ᱡᱩᱫᱤ ᱵᱟᱢ ᱞᱟᱹᱭ ᱠᱮᱭᱟ ᱠᱚ ᱴᱷᱤᱠᱟᱹ ᱠᱮᱭᱟ, ᱡᱟᱦᱟᱸ ᱜᱮ 2-3 ᱦᱟᱡᱟᱨᱤᱧ ᱦᱟᱹᱴᱤᱧ ᱠᱮᱢᱟ ᱦᱩᱱᱟᱹᱝ᱾ ᱤᱧ ᱡᱩᱫᱤ ᱪᱷᱩᱨᱤᱢ ᱵᱚᱥᱟᱧ ᱠᱷᱟᱱ, ᱤᱧ ᱡᱩᱫᱤ ᱟᱢ ᱜᱮ ᱟᱹᱰᱤ ᱟᱨᱦᱚᱸ ᱵᱩᱫᱷᱤ ᱛᱟᱢ᱾ ᱧᱮᱞᱟᱢ ᱱᱟᱦᱟᱜ᱾ ᱚᱱᱟ ᱰᱟᱴᱟ ᱠᱚ ᱦᱩᱡᱩᱜ ᱛᱟᱢᱟ᱾ ᱟᱢ ᱟᱹᱰᱤ ᱤᱭᱟᱹ ᱡᱮᱢ ᱠᱩᱞᱤ ᱜᱚᱫᱤᱧ ᱠᱟᱱᱟ, ᱨᱩᱛᱷᱤᱭᱟᱹ ᱛᱟᱠᱚ ᱚᱲᱟᱜ᱾ ᱤᱧ ᱱᱟ᱾ ᱭᱟ, ᱩᱱᱤ ᱫᱚ ᱵᱟᱹᱵᱩ, ᱭᱟ, ᱜᱚᱲᱚᱢ ᱠᱚᱲᱟ ᱦᱤᱡᱩᱜ ᱜᱚᱲᱚᱢ ᱠᱚᱲᱟ᱾ ᱤᱱ ᱦᱤᱞᱳᱜ ᱪᱤᱠᱟᱹᱛᱮ ᱟᱢ ᱩᱱᱟᱹᱜ ᱮᱲᱮ ᱠᱟᱛᱷᱟᱢ? ᱱᱚᱣᱟ ᱢᱩᱥᱟᱹᱨ ᱫᱚ ᱚᱠᱚᱭ ᱵᱮᱱ ᱞᱟᱹᱭᱟ? ᱦᱮᱸ? ᱚᱱᱟ ᱢᱩᱥᱟᱹᱨ ᱫᱚᱢ ᱮᱥᱮᱫ ᱞᱮᱫ ᱛᱟᱢ ᱫᱚ? ᱚᱱᱟ ᱛᱮᱜᱮ ᱢᱟ ᱵᱟᱹᱞᱤᱧ ᱴᱷᱤᱠᱟᱹ ᱞᱮᱫ ᱢᱮᱭᱟ᱾ ᱜᱩᱱᱰᱟᱹᱢ ᱥᱟᱡᱟᱣ ᱠᱟᱱᱟ, ᱜᱩᱱᱰᱟᱹ ᱵᱷᱤᱞᱤᱭᱟᱱ ᱠᱟᱱᱟᱢ ᱟᱢ ᱫᱚ ᱵᱟᱝ? ᱦᱮᱸ? ᱟᱢ ᱫᱚ ᱵᱟᱹᱵᱩ᱾ ᱦᱚᱲᱮᱢ ᱜᱚᱡ ᱠᱚᱣᱟ, ᱦᱚᱲ᱾ ᱦᱮᱸ? ᱦᱚᱲᱮᱢ ᱜᱚᱡ ᱠᱚᱣᱟ ᱟᱢ ᱫᱚ᱾ ᱪᱟᱵᱟ ᱠᱤᱫᱤᱧᱟ, ᱤᱧ ᱫᱚ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ ᱵᱮᱴᱤ᱾ ᱮ ᱜᱚ, ᱦᱮᱸ᱾ ᱱᱩᱭᱟᱜ ᱠᱟᱛᱷᱟ ᱵᱷᱟᱹᱜᱤ ᱴᱷᱤᱠ ᱵᱩᱡᱷᱟᱹᱣ ᱠᱷᱟᱱ ᱵᱩᱡᱷᱟᱹᱣ ᱢᱮ᱾ ᱟᱨ ᱵᱟᱝᱠᱷᱟᱱ ᱚᱱᱟ ᱤᱧ ᱫᱚ ᱜᱤᱧ ᱟᱫᱚ ᱵᱟᱹᱱᱩᱜᱼᱟ, ᱚᱱᱟ ᱯᱚᱭᱥᱟ ᱫᱚᱧ ᱠᱷᱚᱨᱪᱟ ᱪᱟᱵᱟ ᱠᱮᱜᱼᱟ᱾ ᱯᱩᱭᱥᱟᱹ ᱪᱮᱫ ᱮᱢ ᱠᱷᱚᱨᱪᱟ ᱪᱟᱵᱟ ᱟᱠᱟᱜᱼᱟ? ᱟᱢ ᱵᱷᱟᱹᱜᱤ ᱴᱷᱤᱠ ᱵᱩᱡᱷᱟᱹᱣ ᱢᱮ ᱟᱡᱟᱜ ᱠᱟᱛᱷᱟ, ᱯᱩᱭᱥᱟᱹ ᱡᱟᱦᱟᱸᱭ ᱦᱟᱛᱟᱣ ᱟᱠᱟᱫ ᱠᱚᱭ ᱢᱮ᱾ ᱯᱷᱳᱱᱤᱧ ᱠᱤᱨᱤᱧ ᱦᱩᱭ ᱠᱮᱜᱼᱟ᱾ ᱵᱟᱹᱵᱩ, ᱭᱟ, ᱟᱢ ᱫᱚ ᱦᱚᱲᱚᱜ ᱟ ᱥᱮ ᱵᱟᱝ? ᱮᱱᱟ ᱩᱱᱟᱹᱜ ᱴᱟᱠᱟ ᱨᱮᱱᱟᱜ ᱯᱷᱳᱱ ᱮᱢ ᱠᱤᱨᱤᱧ ᱠᱮᱜᱼᱟ? ᱟᱭᱳ ᱯᱷᱳᱱ ᱫᱚ ᱫᱟᱢ ᱜᱮᱭᱟ᱾ ᱟᱭᱳ ᱯᱷᱳᱱ ᱫᱟᱢ ᱜᱮᱭᱟ? ᱟᱭᱳ ᱯᱷᱳᱱ? ᱟᱭᱳ? ᱟᱭᱳ? ᱚᱠᱚᱭ ᱟᱭᱳ? ᱮᱱᱟ ᱚᱠᱚᱭ ᱟᱭᱳ ᱫᱚ ᱩᱱᱟᱹᱜ ᱫᱟᱢ? ᱟᱭ ᱯᱷᱳᱱ᱾ ᱟᱭ ᱯᱷᱳᱱ᱾ ᱟᱭ ᱯᱷᱳᱱ᱾ ᱦᱳᱭ᱾ ᱚᱱᱟ ᱱᱮᱛᱟᱨ ᱠᱚ ᱥᱟᱵᱮᱫ ᱫᱚ ᱵᱟᱝ? ᱦᱳᱭ, ᱫᱟᱢ ᱫᱟᱢᱟ᱾ ᱚᱱᱟ ᱫᱚ ᱟᱭᱳ ᱯᱷᱳᱱ᱾ ᱟᱭᱳ, ᱟᱭ᱾ ᱞᱟᱹᱭ ᱦᱚᱸ ᱵᱟᱭ ᱵᱟᱰᱟᱭᱟ, ᱚᱱᱟ ᱯᱷᱳᱱᱮ ᱦᱟᱛᱟᱣ ᱞᱟᱜᱟᱜ᱾ ᱟᱫᱚ ᱟᱭᱯᱷᱳᱱ, ᱟᱭᱯᱷᱳᱱ ᱵᱩᱰᱵᱚᱠ, ᱟᱭᱯᱷᱳᱱ ᱭᱟ᱾ ᱦᱳᱭ, ᱚᱱᱟ ᱜᱮ᱾ ᱦᱮᱸ?